ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱛᱮᱦᱮᱧ ᱱᱟᱣᱟ ᱫᱤᱞᱞᱤ ᱨᱮᱭᱟᱜ ᱵᱤᱜᱽᱜᱟᱱ ᱵᱷᱚᱵᱚᱱ ᱨᱮ ᱡᱟᱹᱛᱤᱭᱟᱹᱨᱤ ᱯᱚᱧᱪᱟᱭᱮᱛ ᱥᱤᱨᱯᱟᱹᱭ ᱮᱢ ᱪᱟᱞ ᱟᱠᱟᱫᱟ᱾ ᱱᱮᱥ ᱫᱤᱥᱚᱢ ᱨᱮᱭᱟᱜ 1,94,000 ᱜᱨᱟᱢ ᱯᱚᱧᱪᱟᱭᱮᱛ ᱢᱩᱫᱽ ᱠᱷᱚᱱ ᱟᱭᱢᱟ ᱵᱤᱵᱷᱟᱜᱽ ᱨᱮ ᱱᱟᱯᱟᱭᱟᱱᱟᱜ ᱠᱟᱹᱢᱠᱟᱡᱽ ᱞᱟᱹᱜᱤᱫ ᱞᱮᱠᱷᱟ ᱢᱳᱴ 45 ᱜᱚᱴᱟᱝ ᱱᱚᱣᱟ ᱡᱟᱹᱛᱤᱭᱟᱹᱨᱤ ᱯᱚᱧᱪᱟᱭᱮᱛ ᱥᱤᱨᱯᱟᱹ ᱫᱚ ᱮᱢ ᱪᱟᱞ ᱮᱱᱟ᱾ ᱱᱤᱭᱟᱹ ᱥᱮᱨᱢᱟ ᱛᱨᱤᱯᱩᱨᱟ ᱟᱨ ᱳᱰᱤᱥᱟ ᱯᱚᱱᱚᱛ ᱨᱮᱭᱟᱜ ᱡᱷᱚᱛᱚᱢ ᱠᱷᱚᱱ ᱵᱟᱹᱲᱛᱤ ᱮᱭᱟᱭ ᱜᱚᱴᱟᱝ ᱠᱟᱛᱮ ᱜᱨᱟᱢ ᱯᱚᱧᱪᱟᱭᱮᱛ ᱱᱚᱣᱟ ᱥᱤᱨᱯᱟᱹ ᱫᱚᱠᱚ ᱦᱟᱢᱮᱴ ᱟᱠᱟᱫᱟ᱾ ᱛᱨᱤᱯᱩᱨᱟ ᱨᱮᱭᱟᱜ ᱟᱭᱢᱟ ᱜᱚᱴᱟᱝ ᱡᱮᱞᱟ, ᱵᱞᱚᱠ ᱟᱨ ᱯᱚᱧᱪᱟᱭᱮᱛ ᱢᱤᱫ ᱠᱟᱛᱮ 10 ᱠᱟᱨᱳᱲ ᱠᱟᱹᱣᱰᱤ ᱟᱱᱟᱜ ᱥᱤᱨᱯᱟᱹ ᱠᱚ ᱧᱟᱢ ᱟᱠᱟᱫᱟ᱾ ᱚᱱᱛᱮ ᱜᱳᱢᱚᱛᱤ ᱡᱮᱞᱟ ᱫᱚ ᱫᱤᱥᱚᱢ ᱨᱮᱭᱟᱜ ᱥᱚᱨᱮᱥ ᱡᱮᱞᱟ ᱞᱮᱠᱟᱛᱮ ᱟᱨ ᱯᱚᱧᱪᱟᱭᱮᱛ ᱠᱚ ᱢᱩᱫᱽᱨᱮ ᱱᱟᱱᱟᱡᱤ ᱫᱮᱥᱢᱩᱠᱷ ᱜᱨᱟᱢ ᱯᱚᱧᱪᱟᱭᱮᱛ ᱫᱚ ᱥᱚᱨᱵᱳᱛᱛᱚᱢ ᱯᱚᱧᱪᱟᱭᱮᱛ ᱥᱚᱛᱚᱛᱚ ᱵᱤᱠᱟᱥ ᱥᱤᱨᱯᱟᱹᱭ ᱦᱟᱢᱮᱴ ᱟᱠᱟᱫᱟ᱾ ᱛᱮᱦᱮᱧᱟᱜ ᱚᱱᱟ ᱥᱤᱨᱯᱟᱹ ᱪᱟᱯᱟᱞ ᱟᱠᱷᱲᱟ ᱨᱮ ᱯᱚᱧᱪᱟᱭᱮᱛᱤ ᱨᱟᱡᱽ ᱢᱚᱱᱛᱨᱤ ᱨᱟᱡᱤᱵ ᱨᱚᱧᱡᱚᱱ ᱥᱤᱝ ᱦᱚᱸ ᱥᱮᱴᱮᱨ ᱮ ᱛᱟᱦᱮᱸ ᱠᱟᱱᱟ᱾ ᱯᱚᱪᱷᱤᱢ ᱢᱮᱫᱤᱱᱯᱩᱨ ᱡᱮᱞᱟ ᱠᱷᱚᱲᱚᱜᱽᱯᱩᱨ IIT ᱥᱟᱶᱛᱮ ᱫᱤᱥᱚᱢ ᱨᱮᱭᱟᱜ 51 ᱜᱚᱴᱟᱝ ᱱᱳᱰᱟᱞ ᱛᱟᱞᱢᱟ ᱨᱮ ᱛᱮᱦᱮᱧ ᱮᱭᱟᱭ ᱟᱱᱟᱜ ᱥᱢᱟᱨᱴ ᱤᱱᱰᱤᱭᱟ ᱦᱮᱠᱟᱛᱷᱚᱱ ᱨᱮᱭᱟᱜ ᱩᱰᱷᱟᱹᱣ ᱥᱟᱹᱜᱩᱱ ᱟᱠᱟᱱᱟ᱾ ᱦᱮᱠᱟᱛᱷᱚᱱ ᱨᱮᱭᱟᱜ ᱱᱚᱣᱟ ᱥᱚᱯᱷᱴᱣᱮᱭᱟᱨ ᱢᱤᱫ ᱞᱮᱛᱟᱲ 36 ᱴᱟᱲᱟᱝ ᱫᱷᱩᱨᱤᱭᱟᱹ ᱛᱚᱸᱜᱮ ᱛᱟᱦᱮᱱᱟ ᱟᱨ ᱱᱚᱣᱟ ᱨᱮᱭᱟᱜ ᱦᱟᱨᱰᱣᱮᱭᱟᱨ ᱫᱚ 11 ᱰᱤᱥᱮᱢᱵᱚᱨ ᱢᱟᱹᱦᱤᱛ ᱦᱟᱹᱵᱤᱡ ᱛᱚᱸᱜᱮ ᱛᱟᱦᱮᱱᱟ᱾ ᱛᱮᱦᱮᱧ ᱠᱮᱱᱫᱨᱤᱭᱚ ᱥᱮᱪᱮᱫ ᱰᱤᱯᱟᱨᱴ ᱨᱤᱱᱤᱡ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱵᱷᱟᱨᱪᱩᱣᱟᱞ ᱛᱟᱞᱟᱛᱮ ᱱᱚᱣᱟ ᱥᱢᱟᱨᱴ ᱤᱱᱰᱤᱭᱟ ᱦᱮᱠᱟᱛᱷᱚᱱ ᱨᱮᱭᱟᱜ ᱩᱰᱷᱟᱹᱣ ᱠᱟᱛᱮᱭ ᱢᱮᱱ ᱟᱠᱟᱫᱟ ᱡᱮ ᱠᱟᱹᱴᱤᱡ ᱜᱤᱫᱽᱨᱟᱹ ᱠᱚ ᱟᱞᱜᱟᱛᱮ ᱥᱮᱪᱮᱫ ᱢᱮᱱᱮᱫ ᱥᱤᱠᱠᱷᱟ ᱠᱚ ᱧᱟᱢ, ᱚᱱᱟ ᱫᱤᱥᱟᱹ ᱩᱱᱤ ᱫᱚ ᱟᱭᱳ ᱟᱲᱟᱝ ᱯᱟᱹᱨᱥᱤ ᱛᱮ ᱚᱞᱚᱜ ᱯᱟᱲᱦᱟᱣ ᱪᱮᱛᱟᱱ ᱵᱟᱹᱲᱛᱤ ᱜᱩᱨᱩᱛᱛᱚ ᱮᱢ ᱨᱮᱭᱟᱜ ᱠᱟᱛᱷᱟᱭ ᱢᱮᱱ ᱟᱠᱟᱫᱟ᱾ ᱱᱚᱣᱟ ᱥᱢᱟᱨᱴ ᱤᱱᱰᱤᱭᱟ ᱦᱮᱠᱟᱛᱷᱚᱱ ᱨᱮᱭᱟᱜ ᱩᱰᱷᱟᱹᱣ ᱟᱠᱷᱲᱟ ᱨᱮ ᱠᱮᱱᱫᱨᱤᱭᱚ ᱥᱮᱪᱮᱫ ᱰᱤᱯᱟᱨᱴ ᱨᱤᱱᱤᱡ ᱥᱚᱦᱮᱫ ᱢᱚᱱᱛᱨᱤ ᱥᱩᱠᱟᱱᱛᱚ ᱢᱚᱡᱩᱢᱫᱟᱨ ᱟᱡᱟᱜ ᱞᱮᱠᱪᱟᱨ ᱨᱮ ᱢᱮᱱ ᱟᱠᱟᱫᱟ ᱡᱮ ᱦᱮᱠᱟᱛᱷᱚᱱ ᱨᱮ ᱠᱩᱲᱤ ᱜᱤᱫᱽᱨᱟᱹ ᱠᱚᱣᱟᱜ ᱵᱟᱹᱲᱛᱤ ᱠᱟᱭᱛᱮ ᱥᱮᱱᱮᱞᱮᱫ ᱫᱚ ᱟᱹᱰᱤ ᱥᱟᱨᱦᱟᱣᱟᱱᱟᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱛᱮᱦᱮᱧ ᱥᱢᱟᱨᱴ ᱤᱱᱰᱤᱭᱟ ᱦᱮᱠᱟᱛᱷᱚᱱ 2024 ᱨᱮ ᱥᱮᱞᱮᱫ ᱟᱠᱟᱱ ᱡᱩᱣᱟᱹᱱ ᱠᱚ ᱥᱟᱞᱟᱜ ᱧᱟᱯᱟᱢ ᱠᱟᱛᱮ ᱜᱟᱞᱢᱟᱨᱟᱣ ᱟᱠᱟᱫᱟ᱾ ᱠᱮᱱᱫᱨᱤᱭᱚ ᱠᱟᱹᱣᱰᱤ ᱰᱤᱯᱟᱨᱴ ᱨᱤᱱᱤᱡ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱡᱮᱜᱮᱛᱟᱹᱨᱤ ᱨᱮ ᱱᱤᱨᱟᱹᱭ ᱵᱟᱹᱡᱟᱹᱭ ᱫᱚᱦᱚ ᱫᱤᱥᱟᱹ ᱫᱤᱥᱚᱢ ᱨᱮᱱ ᱥᱚᱨᱠᱟᱨ ᱟᱨ ᱡᱮᱜᱮᱛᱟᱹᱨᱤ ᱨᱮᱱ ᱥᱤᱞᱯᱚ ᱢᱚᱦᱚᱞ ᱠᱚ ᱢᱤᱫ ᱠᱟᱛᱮ ᱠᱟᱹᱢᱤ ᱪᱮᱛᱟᱱ ᱡᱳᱨ ᱮᱢ ᱨᱮᱭᱟᱜ ᱠᱟᱛᱷᱟᱭ ᱢᱮᱱ ᱟᱠᱟᱫᱟ᱾ ᱛᱮᱦᱮᱧ ᱱᱟᱣᱟ ᱫᱤᱞᱞᱤ ᱨᱮ ᱵᱷᱟᱨᱚᱛᱤᱭᱚ ᱥᱤᱞᱯᱚ ᱢᱚᱦᱟᱥᱚᱝᱜᱷᱚ ᱢᱮᱱᱮ Confederation of Indian Industry, CII ᱟᱜ ᱩᱫᱽᱡᱳᱜᱽ ᱛᱮ ᱥᱟᱯᱲᱟᱣ ᱜᱞᱳᱵᱟᱞ ᱤᱠᱳᱱᱚᱢᱤᱠ ᱯᱚᱞᱤᱥᱤ ᱯᱷᱳᱨᱟᱢ ᱟᱜ ᱢᱤᱫ ᱟᱠᱷᱲᱟ ᱨᱮ ᱟᱡᱟᱜ ᱞᱮᱠᱪᱟᱨ ᱨᱮᱭ ᱢᱮᱱ ᱟᱠᱟᱫᱟ ᱡᱮ ᱫᱷᱟᱹᱨᱛᱤ ᱡᱟᱠᱟᱛ ᱨᱮ ᱱᱤᱛ ᱚᱠᱛᱚ ᱡᱷᱚᱛᱚᱢ ᱠᱷᱚᱱ ᱯᱳᱭᱞᱳ ᱛᱮ ᱞᱟᱹᱲᱦᱟᱹᱭ ᱮᱛᱚᱢ ᱠᱟᱛᱮ ᱱᱤᱨᱟᱹᱭ ᱟᱹᱜᱩ ᱡᱟᱹᱨᱩᱲᱚᱜ ᱠᱟᱱᱟ᱾ CII ᱟᱜ ᱥᱟᱯᱲᱟᱣ ᱛᱮᱱᱟᱜ ᱚᱱᱟ ᱟᱠᱷᱲᱟ ᱨᱮ ᱵᱷᱩᱴᱟᱱ ᱫᱤᱥᱚᱢ ᱨᱤᱱᱤᱡ ᱠᱟᱹᱣᱰᱤ ᱢᱚᱱᱛᱨᱤ ᱞᱤᱭᱚᱱᱯᱳ ᱞᱮᱠᱮ ᱫᱚᱨᱡᱤ, ᱢᱟᱞᱫᱤᱯ ᱨᱤᱱᱤᱡ ᱠᱟᱹᱣᱰᱤ ᱢᱚᱱᱛᱨᱤ ᱢᱩᱥᱟ ᱡᱟᱢᱤᱨ ᱟᱨ ᱠᱚᱱᱯᱷᱮᱰᱟᱨᱮᱥᱚᱱ ᱚᱯᱷ ᱤᱱᱰᱤᱭᱟᱱ ᱤᱱᱰᱟᱥᱴᱨᱤ ᱨᱤᱱᱤᱡ ᱯᱨᱮᱥᱤᱰᱮᱱᱴ ᱥᱚᱧᱡᱤᱵᱽ ᱯᱩᱨᱤ ᱮᱢᱟᱱ ᱥᱮᱴᱮᱨ ᱠᱚ ᱛᱟᱦᱮᱸ ᱠᱟᱱᱟ᱾ ᱴᱨᱮᱡᱟᱨᱤ ᱵᱮᱧᱪ ᱟᱨ ᱵᱤᱨᱳᱫᱷᱤ ᱫᱚᱞ ᱠᱚᱨᱮᱱ MP ᱠᱚᱣᱟᱜ ᱜᱳᱞᱢᱟᱞ ᱦᱚᱛᱮᱛᱮ ᱛᱮᱦᱮᱧ ᱞᱮᱠᱟ ᱮᱱᱟᱝ ᱛᱤᱠᱤᱱ 12 ᱴᱟᱲᱟᱝ ᱛᱟᱭᱚᱢ ᱯᱚᱱᱚᱛ ᱢᱟᱰᱮᱨ ᱢᱮᱱᱮ ᱨᱟᱡᱽᱡᱚ ᱥᱚᱵᱷᱟ ᱨᱮᱭᱟᱜ ᱫᱩᱯᱲᱩᱵ ᱛᱷᱩᱠᱟᱹᱢ ᱫᱚᱦᱚᱭᱮᱱᱟ᱾ ᱞᱳᱠᱥᱚᱵᱷᱟ ᱨᱮᱭᱟᱜ ᱫᱩᱯᱲᱩᱵ ᱦᱚᱸ ᱴᱷᱟᱠᱮᱫ ᱟᱠᱟᱱᱟ᱾ ᱮᱱᱟᱝ ᱥᱮᱛᱟᱜ ᱨᱟᱡᱽᱡᱚ ᱥᱚᱵᱷᱟ ᱨᱮᱭᱟᱜ ᱫᱩᱯᱲᱩᱵ ᱮᱛᱚᱦᱚᱵ ᱛᱟᱭᱚᱢ ᱪᱮᱭᱟᱨᱢᱮᱱ ᱡᱚᱜᱽᱫᱤᱯ ᱫᱷᱚᱱᱠᱚᱲ ᱫᱚ ᱟᱭᱢᱟ ᱞᱮᱠᱟᱱᱟᱜ ᱤᱥᱩ ᱛᱮ ᱵᱤᱨᱳᱫᱷᱤ ᱫᱚᱞ ᱨᱮᱱ ᱥᱚᱦᱮᱫ ᱠᱚᱣᱟᱜ ᱥᱚᱫᱚᱨᱟᱱ ᱢᱩᱞᱛᱩᱵᱤᱭᱟᱱᱟᱜ ᱯᱨᱚᱥᱛᱟᱵ ᱮ ᱠᱷᱟᱨᱤᱡ ᱠᱮᱫ ᱠᱷᱟᱱ ᱵᱤᱨᱳᱫᱷᱤ ᱫᱚᱞ ᱠᱚᱨᱮᱱ MP ᱠᱚᱣᱟᱜ ᱜᱳᱞᱢᱟᱞ ᱦᱚᱛᱮᱛᱮ ᱨᱟᱡᱽᱡᱚ ᱥᱚᱵᱷᱟ ᱨᱮᱱᱟᱜ ᱫᱩᱯᱲᱩᱵ ᱫᱚ ᱛᱮᱦᱮᱧ ᱞᱮᱠᱟ ᱛᱷᱩᱠᱟᱹᱢ ᱫᱚᱦᱚᱭᱮᱱᱟ᱾ ᱱᱚᱛᱮ ᱥᱚᱝᱥᱚᱫ ᱥᱟᱛᱟᱢ ᱨᱤᱱᱤᱡ ᱢᱚᱱᱛᱨᱤ ᱠᱤᱨᱮᱱ ᱨᱤᱡᱤᱡᱩ ᱫᱚ ᱨᱟᱡᱽᱡᱚ ᱥᱚᱵᱷᱟ ᱨᱤᱱᱤᱡ ᱪᱮᱭᱟᱨᱢᱮᱱ ᱵᱤᱨᱩᱫᱽ ᱨᱮ ᱠᱚᱝᱜᱨᱮᱥᱟᱜ ᱟᱹᱜᱩᱣᱟᱱ ᱵᱮᱜᱚᱨ ᱟᱥᱛᱷᱟᱣᱟᱱᱟᱜ ᱯᱨᱚᱥᱛᱟᱵ ᱟᱹᱰᱤ ᱨᱚᱲ ᱫᱟᱨᱟᱢ ᱟᱠᱟᱫᱟ᱾ ᱚᱱᱛᱮ ᱞᱳᱠᱥᱚᱵᱷᱟ ᱢᱮᱱᱮ ᱫᱮᱥ ᱫᱚᱨᱵᱟᱨ ᱨᱮᱭᱟᱜ ᱫᱩᱯᱲᱩᱵ ᱦᱚᱸ ᱵᱤᱨᱳᱫᱷᱤ ᱫᱚᱞ ᱠᱚᱣᱟᱜ ᱟᱭᱢᱟ ᱞᱮᱠᱟᱱᱟᱜ ᱤᱥᱩ ᱤᱫᱤ ᱠᱟᱛᱮ ᱜᱳᱞᱢᱟᱞ ᱦᱚᱛᱮᱛᱮ ᱢᱟᱡᱟᱱ 2 ᱴᱟᱲᱟᱝ ᱦᱟᱹᱵᱤᱡ ᱛᱷᱩᱠᱟᱹᱢ ᱫᱚᱦᱚᱭᱮᱱᱟ᱾ ᱱᱚᱛᱮ ᱞᱳᱠᱥᱚᱵᱷᱟ ᱨᱮ ᱵᱤᱨᱳᱫᱷᱤ ᱫᱚᱞ ᱞᱤᱰᱟᱨ ᱨᱟᱦᱩᱞ ᱜᱟᱱᱫᱷᱤ ᱢᱮᱱ ᱟᱠᱟᱫᱟ ᱡᱮ ᱥᱚᱝᱥᱚᱫ ᱢᱮᱱᱮ ᱯᱟᱨᱞᱟᱢᱮᱱᱴ ᱨᱮᱭᱟᱜ ᱫᱩᱯᱲᱩᱵ ᱱᱟᱯᱟᱭ ᱛᱮ ᱪᱟᱪᱞᱟᱣ ᱫᱚ ᱥᱚᱨᱠᱟᱨᱟᱜ ᱫᱟᱭᱤᱛᱛᱚ ᱠᱟᱱᱟ ᱟᱨ ᱟᱡᱟᱜ ᱫᱚᱞ ᱦᱚᱸ ᱱᱟᱯᱟᱭ ᱛᱮ ᱥᱚᱵᱷᱟ ᱨᱮᱭᱟᱜ ᱫᱩᱯᱲᱩᱵ ᱠᱚᱨᱟᱣ ᱨᱮᱱᱟᱜ ᱯᱟᱦᱴᱟ ᱜᱮᱠᱚ ᱥᱟᱯᱳᱨᱴᱟ᱾ ᱥᱚᱝᱥᱚᱫ ᱵᱷᱚᱵᱚᱱ ᱨᱮᱭᱟᱜ ᱵᱟᱦᱨᱮ ᱨᱮ ᱠᱷᱚᱵᱚᱨᱤᱭᱟᱹ ᱠᱚᱣᱟᱜ ᱠᱩᱠᱞᱤ ᱨᱮᱭᱟᱜ ᱛᱮᱞᱟ ᱨᱮ ᱨᱟᱦᱩᱞ ᱜᱟᱱᱫᱷᱤ ᱢᱮᱱ ᱟᱠᱟᱫᱟ ᱡᱮ ᱫᱟᱨᱟᱠᱟᱱ 13 ᱢᱟᱹᱦᱤᱛ ᱦᱤᱞᱳᱜ ᱥᱟᱯᱲᱟᱣᱚᱜ ᱠᱟᱱ ᱥᱚᱝᱵᱤᱫᱷᱟᱱ ᱤᱫᱤ ᱠᱟᱛᱮ ᱜᱟᱯᱟᱞᱢᱟᱨᱟᱣ ᱟᱨ ᱛᱩᱞᱟᱹᱡᱚᱠᱷᱟ ᱦᱮᱯᱨᱟᱣ ᱨᱮ ᱠᱚᱝᱜᱨᱮᱥ ᱫᱚ ᱥᱮᱞᱮᱫᱚᱜ ᱨᱮ ᱨᱮᱵᱮᱱ ᱢᱮᱱᱟᱭᱟ᱾ ᱥᱚᱧᱡᱚᱭ ᱢᱟᱞᱦᱳᱛᱨᱟ ᱵᱷᱟᱨᱚᱛᱤᱭᱚ ᱨᱤᱡᱟᱨᱵᱷ ᱵᱮᱝᱠ ᱢᱟᱱᱮ RBI ᱨᱮᱱ 26 ᱟᱹᱱᱤᱡ ᱜᱚᱵᱷᱚᱨᱱᱚᱨ ᱞᱮᱠᱟᱛᱮ ᱛᱮᱦᱮᱧ ᱫᱟᱭᱤᱛᱛᱚᱭ ᱜᱚᱜ ᱟᱠᱟᱫᱟ᱾ ᱚᱱᱟ ᱴᱷᱟᱶ ᱨᱮᱭ ᱛᱟᱦᱮᱸ ᱠᱟᱱ ᱥᱚᱠᱛᱤᱠᱟᱱᱛᱚ ᱫᱟᱥ ᱛᱟᱭᱚᱢ ᱥᱚᱧᱡᱚᱭ ᱢᱟᱞᱦᱳᱛᱨᱟ ᱫᱚ ᱫᱟᱨᱟᱠᱟᱱ 3 ᱥᱮᱨᱢᱟ ᱫᱷᱩᱨᱤᱭᱟᱹ RBI ᱨᱤᱱᱤᱡ ᱜᱚᱵᱷᱚᱨᱱᱚᱨ ᱞᱮᱠᱟᱛᱮ ᱫᱟᱭᱤᱛᱛᱚᱭ ᱯᱟᱞᱟᱣᱟ᱾ ᱡᱚᱞ ᱡᱤᱵᱚᱱ ᱢᱤᱥᱚᱱ ᱯᱟᱱᱛᱷᱟ ᱨᱮ ᱚᱲᱟᱜ ᱠᱮ ᱚᱲᱟᱜ ᱯᱟᱭᱤᱯ ᱛᱟᱞᱟᱛᱮ ᱱᱤᱨᱞᱟᱹ ᱧᱩ ᱫᱟᱜ ᱥᱮᱴᱮᱨ ᱠᱟᱜ ᱠᱟᱹᱢᱤ ᱡᱚᱛᱷᱟᱛ ᱞᱮᱠᱟ ᱵᱟᱝ ᱥᱟᱹᱛᱚᱜ ᱠᱟᱱ ᱨᱮ ᱯᱚᱱᱚᱛ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱟᱡᱟᱜ ᱟᱹᱲᱤᱥ ᱮ ᱥᱚᱫᱚᱨ ᱟᱠᱟᱫᱟ ᱟᱨ ᱱᱚᱣᱟ ᱯᱟᱱᱛᱷᱟ ᱨᱮ ᱡᱟᱦᱟᱸ ᱵᱮᱼᱟᱹᱱ ᱞᱮᱠᱟᱛᱮ ᱯᱟᱭᱤᱯ ᱞᱟᱭᱤᱱ ᱡᱚᱱᱟᱲᱟᱣ ᱟᱠᱟᱱᱟ, ᱚᱱᱟ ᱜᱮᱫ ᱜᱤᱰᱤ ᱨᱮᱭᱟᱜ ᱦᱚᱸ ᱢᱩᱠᱷᱭᱚᱢᱚᱱᱛᱨᱤ ᱫᱚ ᱦᱚᱲᱢᱚ ᱥᱟᱶᱟᱨ ᱠᱟᱹᱨᱤᱜᱚᱨᱤ ᱰᱤᱯᱟᱨᱴᱢᱮᱱᱴ ᱚᱯᱷᱤᱥᱟᱨ ᱠᱚ ᱦᱩᱠᱩᱢ ᱮ ᱮᱢ ᱠᱟᱣᱟᱫ ᱠᱚᱣᱟ᱾ ᱟᱨ ᱱᱚᱣᱟ ᱦᱚᱛᱮᱛᱮ ᱦᱚᱞᱟ ᱫᱚᱠᱷᱤᱱ 24 ᱯᱚᱨᱜᱚᱱᱟ ᱨᱟᱭᱫᱤᱜᱷᱤ ᱨᱮᱭᱟᱜ ᱱᱚᱱᱫᱚ ᱠᱩᱢᱟᱨ ᱜᱨᱟᱢ ᱯᱚᱧᱪᱟᱭᱮᱛ ᱮᱞᱟᱠᱟ ᱨᱮᱱᱟᱜ ᱡᱟᱦᱟᱸ ᱛᱤᱱᱟᱹᱜ ᱚᱲᱟᱜ ᱨᱮ ᱵᱮᱼᱟᱹᱱ ᱞᱮᱠᱟᱛᱮ ᱯᱟᱭᱤᱯ ᱥᱟᱶᱛᱮ ᱢᱚᱴᱚᱨ ᱵᱟᱹᱭᱥᱟᱹᱣ ᱞᱮᱱᱟ, ᱚᱱᱟ ᱠᱚᱦᱚᱸ PHE depart ᱠᱷᱚᱱ ᱵᱟᱡᱮᱭᱟᱯᱛᱚ ᱢᱮᱱᱮ ᱜᱚᱢᱯᱟᱲ ᱫᱚᱦᱚ ᱦᱩᱭ ᱟᱠᱟᱱᱟ᱾ ᱯᱩᱨᱩᱵ ᱢᱮᱫᱤᱱᱯᱩᱨ ᱫᱤᱜᱷᱟᱹ ᱨᱮ ᱦᱟᱞᱮ ᱜᱮ ᱛᱮᱭᱟᱨᱚᱜ ᱠᱟᱱ ᱡᱚᱜᱚᱱᱱᱟᱛᱷ ᱢᱚᱱᱫᱤᱨ ᱫᱟᱨᱟᱠᱟᱱ ᱥᱮᱨᱢᱟ ᱚᱠᱠᱷᱚᱭ ᱛᱨᱤᱛᱤᱭᱟ ᱦᱤᱞᱳᱜ ᱩᱰᱷᱟᱹᱣ ᱡᱷᱤᱡᱚᱜᱼᱟ ᱢᱮᱱᱛᱮ ᱯᱚᱱᱚᱛ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱩᱪᱷᱟᱹᱱ ᱟᱠᱟᱫᱟ᱾ ᱯᱮ ᱢᱟᱦᱟ ᱨᱮᱭᱟᱜ ᱫᱤᱜᱷᱟᱹ ᱥᱟᱸᱜᱷᱟᱨ ᱛᱮ ᱥᱮᱱ ᱠᱟᱛᱮ ᱛᱮᱦᱮᱧ ᱚᱸᱰᱮ ᱢᱟᱱᱚᱛᱤᱭᱟᱹ ᱵᱮᱱᱟᱨᱡᱤᱭ ᱢᱮᱱ ᱟᱠᱟᱫᱟ ᱡᱮ ᱚᱱᱟ ᱡᱚᱜᱚᱱᱱᱟᱛᱷ ᱢᱚᱱᱫᱤᱨ ᱠᱷᱚᱱ ᱠᱟᱞᱚᱢ ᱨᱚᱛᱷᱚ ᱡᱟᱛᱨᱟ ᱨᱮᱭᱟᱜ ᱮᱛᱚᱦᱚᱵᱚᱜᱼᱟ᱾ ᱱᱤᱛ ᱦᱟᱹᱵᱤᱡ ᱚᱱᱟ ᱢᱚᱱᱫᱤᱨ ᱵᱟᱠᱷᱨᱟ 200 ᱠᱟᱨᱳᱲ 5 ᱞᱟᱠᱷ ᱴᱟᱠᱟ ᱠᱷᱚᱨᱪᱟ ᱟᱠᱟᱱᱟ ᱢᱮᱱᱛᱮ ᱦᱚᱸ ᱯᱚᱱᱚᱛ ᱢᱩᱠᱷᱭᱚᱢᱚᱱᱛᱨᱤ ᱫᱚᱭ ᱥᱚᱫᱚᱨ ᱟᱠᱟᱫᱟ᱾ ISL football match ᱨᱮᱭᱟᱜ ᱢᱤᱫ ᱠᱷᱮᱞᱚᱸᱰ ᱨᱮ ᱪᱮᱱᱱᱟᱭ ᱨᱮᱭᱟᱜ ᱡᱚᱣᱦᱚᱨᱞᱟᱞ ᱱᱮᱦᱨᱩ ᱥᱴᱮᱰᱤᱭᱟᱢ ᱨᱮ ᱛᱮᱦᱮᱧ ᱪᱮᱱᱱᱟᱭᱟᱱ FC ᱫᱚ ᱦᱟᱭᱫᱨᱟᱵᱟᱫᱽ FC ᱵᱤᱨᱩᱫᱽ ᱨᱮᱭ ᱠᱷᱮᱞᱟ᱾ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱛᱤ ᱛᱮ ᱛᱮᱭᱟᱨ ᱡᱤᱱᱤᱥ ᱯᱟᱹᱛᱤ ᱟᱨ ᱚᱱᱟ ᱨᱮᱭᱟᱜ ᱵᱟᱡᱟᱨ ᱵᱟᱵᱚᱛ ᱩᱛᱯᱚᱞ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱛᱤ ᱛᱮ ᱛᱮᱭᱟᱨ ᱠᱟᱹᱨᱤ ᱟᱨ ᱚᱱᱟ ᱨᱮᱭᱟᱜ ᱠᱤᱨᱤᱧ ᱟᱹᱠᱷᱨᱤᱧ ᱥᱟᱛᱟᱢ ᱵᱟᱵᱚᱛ ᱛᱮᱦᱮᱧ ᱜᱟᱞᱚᱪ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱦᱮᱡ ᱥᱮᱴᱮᱨ ᱟᱠᱟᱱᱟᱭ ᱢᱤᱫ ᱵᱟᱰᱚᱦᱤ ᱩᱛᱯᱚᱞ ᱦᱟᱸᱥᱫᱟ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱯᱳᱭᱞᱳ ᱨᱮᱜᱮ ᱞᱟᱹᱭ ᱟᱵᱚᱱ ᱢᱮ ᱡᱮ ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱦᱚᱨᱤᱯᱟᱞ ᱵᱞᱚᱠ ᱨᱮᱭᱟᱜ ᱯᱚᱥᱪᱤᱢ ᱱᱟᱨᱟᱭᱚᱱᱯᱩᱨ ᱧᱩᱛᱩᱢᱟᱱ ᱟᱛᱳ ᱨᱮ, ᱟᱵᱚ ᱥᱟᱱᱛᱟᱲ ᱴᱚᱞᱟ᱾ ᱟᱞᱮ ᱚᱸᱰᱮ ᱯᱨᱟᱭ 200 ᱵᱚᱪᱷᱚᱨ ᱠᱷᱚᱱᱟᱜ, 100 ᱯᱚᱨᱤᱵᱟᱨ ᱯᱨᱟᱭ ᱟᱞᱮ ᱞᱮ ᱛᱟᱦᱮᱱ ᱠᱟᱱᱟ ᱚᱸᱰᱮ ᱜᱮ᱾ ᱤᱧᱟᱹᱜ ᱫᱚ ᱦᱩᱜᱽᱞᱤ ᱡᱮᱞᱟ ᱨᱮᱱᱟᱜ᱾ ᱦᱩᱜᱽᱞᱤ ᱡᱮᱞᱟ᱾ ᱟᱪᱪᱷᱟ, ᱱᱚᱜᱼᱚᱭ ᱞᱟᱹᱭ ᱟᱵᱚᱱ ᱢᱮ ᱡᱮ ᱛᱤ ᱛᱮ ᱛᱮᱭᱟᱨ ᱠᱟᱹᱨᱤ ᱞᱟᱹᱭᱛᱮ ᱪᱮᱫ ᱮᱢ ᱵᱩᱡᱷᱟᱹᱣᱟ? ᱛᱤ ᱛᱮ ᱛᱮᱭᱟᱨ ᱠᱟᱹᱨᱤ ᱢᱮᱱᱛᱮ ᱛᱤ ᱛᱮ ᱡᱟᱦᱟᱸ ᱠᱚ ᱵᱮᱱᱟᱣᱼᱟ, ᱥᱚᱡᱷᱮ ᱠᱟᱛᱷᱟ ᱛᱮᱫᱚ ᱟᱵᱚ ᱵᱟᱝᱞᱟ ᱛᱮ ᱢᱮᱛᱟᱜᱼᱟ ᱟᱵᱚ ᱦᱚᱥᱛᱚ ᱥᱤᱞᱯᱚ᱾ ᱢᱟᱱᱮ ᱛᱤ ᱛᱮ ᱡᱟᱦᱟᱸ ᱵᱮᱱᱟᱣ ᱠᱟᱛᱮ, ᱛᱤ ᱛᱮᱜᱮ ᱡᱷᱚᱛᱚ ᱚᱱᱟ ᱨᱮᱱᱟᱜ ᱥᱟᱹᱛ ᱥᱟᱯᱲᱟᱣ ᱠᱟᱛᱮ ᱟᱵᱚ ᱵᱟᱡᱟᱨ ᱥᱮ ᱠᱳᱱᱳ ᱢᱮᱞᱟ ᱨᱮ ᱟᱵᱚ ᱚᱱᱟ ᱵᱚᱱ ᱥᱟᱢᱟᱝ ᱥᱚᱫᱚᱨ ᱜᱮᱭᱟ᱾ ᱟᱪᱪᱷᱟ, ᱛᱤ ᱛᱮ ᱛᱮᱭᱟᱨ ᱠᱟᱹᱨᱤ ᱛᱤᱱᱟᱹᱜ ᱫᱷᱚᱨᱚᱱᱟᱜ ᱞᱮᱠᱟᱛᱮ ᱛᱮᱭᱟᱨ ᱜᱟᱱᱚᱜᱼᱟ ᱟᱢᱟᱜ ᱦᱩᱫᱤᱥ ᱛᱮ? ᱤᱧᱟᱹᱜ ᱦᱩᱫᱤᱥ ᱛᱮᱫᱚ ᱛᱤ ᱛᱮ ᱛᱮᱭᱟᱨ ᱨᱮᱭᱟᱜ ᱚᱯᱥᱚᱱ ᱫᱚ ᱟᱹᱰᱤ ᱜᱮ ᱢᱮᱱᱟᱜᱼᱟ᱾ ᱡᱮᱢᱚᱱ ᱯᱳᱭᱞᱳ ᱨᱮᱜᱮ ᱦᱟᱥᱟ ᱛᱮ ᱵᱮᱱᱟᱣ ᱜᱟᱱᱚᱜᱼᱟ, ᱠᱟᱴ ᱛᱮ ᱵᱮᱱᱟᱣ ᱜᱟᱱᱚᱜᱼᱟ, ᱫᱷᱤᱨᱤ ᱛᱮ ᱵᱮᱱᱟᱣ ᱜᱟᱱᱚᱜᱼᱟ, ᱫᱟᱨᱮ ᱥᱟᱠᱟᱢ ᱛᱮ ᱵᱮᱱᱟᱣ ᱜᱟᱱᱚᱜᱼᱟ᱾ ᱛᱚ ᱱᱚᱝᱠᱟ ᱟᱵᱚ ᱡᱟᱦᱟᱸ ᱠᱷᱚᱲ ᱵᱩᱥᱩᱵ, ᱚᱱᱟ ᱛᱮᱦᱚᱸ ᱵᱮᱱᱟᱣ ᱜᱟᱱᱚᱜᱼᱟ, ᱞᱩᱵᱩᱜ ᱛᱮ ᱵᱮᱱᱟᱣ ᱜᱟᱱᱚᱜᱼᱟ᱾ ᱟᱪᱪᱷᱟ᱾ ᱴᱷᱤᱠ, ᱪᱟᱣᱞᱮ ᱛᱮ ᱵᱮᱱᱟᱣ ᱜᱟᱱᱚᱜᱼᱟ᱾ ᱱᱚᱝᱠᱟᱱᱟᱜ ᱟᱭᱢᱟ ᱢᱮᱴᱮᱨᱤᱭᱟᱞᱥ ᱢᱮᱱᱟᱜᱼᱟ ᱡᱟᱦᱟᱸ ᱛᱮᱫᱚ ᱟᱵᱚ ᱥᱤᱞᱯᱚ ᱵᱚᱱ ᱥᱨᱤᱥᱴᱤ ᱫᱟᱲᱮᱭᱟᱜᱼᱟ, ᱡᱩᱫᱤ ᱩᱱᱤ ᱥᱤᱞᱯᱤ ᱟᱭᱟᱜ ᱚᱱᱟ ᱪᱤᱱᱛᱟᱹ ᱫᱷᱟᱨᱟ ᱚᱱᱟ ᱪᱮᱛᱟᱱ ᱨᱮ ᱛᱟᱦᱮᱱ ᱠᱷᱟᱱ᱾ ᱟᱪᱪᱷᱟ, ᱱᱚᱜᱼᱚᱭ ᱡᱮ ᱟᱢ ᱛᱚ ᱟᱭᱢᱟ ᱜᱚᱴᱟᱝ ᱛᱤ ᱛᱮᱢ ᱛᱮᱭᱟᱨ ᱟᱠᱟᱫᱼᱟᱢ, ᱦᱮᱸ ᱥᱮ ᱵᱟᱝ? ᱟᱢᱟᱜ ᱡᱟᱦᱟᱸ ᱛᱮᱭᱟᱨ ᱠᱟᱹᱨᱤ ᱠᱚ ᱪᱮᱫ ᱪᱮᱫ ᱠᱚᱢ ᱛᱮᱭᱟᱨ ᱟᱠᱟᱫᱟ? ᱱᱤᱛ ᱜᱷᱟᱹᱲᱤᱡ ᱛᱮ ᱯᱳᱭᱞᱳ ᱠᱷᱚᱱ ᱫᱚ ᱡᱩᱫᱤ ᱵᱚᱱ ᱮᱦᱚᱵᱟ, ᱡᱮ ᱯᱳᱭᱞᱳ ᱫᱚ ᱤᱧ ᱛᱤ ᱛᱮ ᱟᱵᱚ ᱥᱚᱨᱦᱟᱭ ᱥᱮ ᱵᱟᱦᱟ ᱠᱚᱨᱮ ᱟᱵᱚᱣᱟᱜ ᱡᱮᱨᱮᱲ ᱯᱚᱛᱟᱣ ᱡᱟᱦᱟᱸ ᱠᱟᱸᱛ, ᱦᱟᱥᱟ ᱠᱟᱸᱛ, ᱚᱱᱟ ᱠᱚᱨᱮ ᱜᱮᱧ ᱯᱮᱱᱴᱤᱝ ᱵᱟᱲᱟ ᱠᱮᱭᱟ ᱥᱮ ᱤᱧ ᱪᱤᱛᱟᱹᱨ ᱠᱚᱧ ᱟᱸᱠᱟᱣ ᱵᱟᱲᱟ ᱠᱮᱭᱟ᱾ ᱚᱱᱟ ᱥᱟᱶᱛᱮ ᱛᱤ ᱨᱮᱭᱟᱜ ᱦᱩᱰᱤᱧ ᱦᱩᱰᱤᱧ ᱢᱩᱴᱷᱟᱹᱱ, ᱦᱟᱹᱛᱤ ᱥᱟᱫᱚᱢ, ᱱᱚᱝᱠᱟ ᱪᱮᱬᱮ ᱪᱤᱯᱨᱩ, ᱱᱚᱝᱠᱟ᱾ ᱛᱚ ᱱᱤᱛ ᱫᱚ ᱟᱨᱦᱚᱸ ᱞᱟᱹᱴᱩ ᱡᱟᱦᱟᱸ ᱟᱵᱚ ᱡᱟᱦᱟᱸ ᱜᱚᱢᱠᱮ ᱠᱚ ᱟᱵᱚ ᱠᱚ ᱦᱮᱱᱟᱜ ᱟᱠᱟᱫ ᱠᱚᱣᱟ, ᱵᱤᱨ ᱵᱟᱱᱴᱟ ᱠᱚ ᱥᱮ ᱟᱵᱚᱨᱮᱱ ᱚᱞ ᱜᱩᱨᱩ, ᱠᱚᱵᱤ ᱜᱩᱨᱩ, ᱥᱟᱱᱟᱢ ᱠᱚᱣᱟᱜ ᱢᱩᱴᱷᱟᱹᱱ ᱠᱚᱜᱮ ᱥᱚᱢᱚᱭ ᱵᱤᱥᱮᱥ ᱚᱱᱟ ᱠᱚᱫᱚ ᱠᱟᱹᱢᱤ ᱦᱩᱭᱩᱜ ᱠᱟᱱᱟ᱾ ᱟᱪᱪᱷᱟ, ᱱᱩᱠᱩ ᱛᱟᱦᱞᱮ ᱥᱟᱹᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱᱮᱢ ᱛᱮᱭᱟᱨ ᱟᱠᱟᱫᱼᱟ, ᱯᱚᱱᱰᱤᱛ ᱨᱚᱜᱷᱩᱱᱟᱛᱷ ᱢᱩᱨᱢᱩᱣᱟᱜ, ᱥᱤᱫᱩ ᱠᱟᱹᱱᱦᱩ ᱵᱤᱨᱥᱟᱹ ᱢᱩᱴᱷᱟᱹᱱ, ᱱᱚᱣᱟ ᱡᱟᱦᱟᱸᱢ ᱛᱮᱭᱟᱨ ᱟᱠᱟᱫᱟ, ᱱᱚᱣᱟ ᱫᱚ ᱪᱮᱫ ᱦᱟᱥᱟ ᱛᱮ ᱥᱮ ᱫᱷᱤᱨᱤ ᱠᱚᱛᱮ? ᱵᱟ, ᱫᱷᱤᱨᱤ ᱠᱚᱛᱮ ᱫᱚ ᱤᱧ ᱫᱚ ᱵᱟᱝ, ᱤᱧ ᱫᱚ ᱵᱮᱥᱤᱠᱮᱞᱤ ᱦᱟᱥᱟ ᱛᱮᱜᱮᱧ ᱵᱮᱱᱟᱣᱟ᱾ ᱦᱟᱥᱟ ᱛᱮ ᱵᱮᱱᱟᱣ ᱠᱟᱛᱮ ᱚᱱᱟ ᱠᱚᱱᱵᱷᱟᱨᱴ ᱦᱩᱭᱩᱜᱼᱟ, ᱚᱱᱟ ᱨᱮᱱᱟᱜ ᱰᱟᱭ ᱵᱮᱱᱟᱣ ᱠᱟᱛᱮ ᱥᱤᱢᱮᱱᱴ ᱠᱤᱝᱵᱟ ᱯᱷᱟᱭᱵᱟᱨ ᱛᱮ᱾ ᱢᱟᱱᱮ ᱜᱚᱲᱟᱣ ᱠᱟᱹᱢᱤ ᱦᱚᱨᱟᱢ ᱛᱮᱭᱟᱨ ᱟᱠᱟᱫᱟ ᱱᱚᱣᱟ ᱠᱚ᱾ ᱟᱨ ᱡᱟᱦᱟᱸ ᱦᱩᱭᱩᱜ ᱠᱟᱱᱟ ᱪᱤᱛᱟᱹᱨ ᱠᱚᱢ ᱛᱮᱭᱟᱨ ᱟᱠᱟᱫᱟ? ᱪᱤᱛᱟᱹᱨ ᱠᱚ ᱛᱟᱞᱟᱨᱮ ᱟᱵᱚ ᱵᱟᱦᱟ, ᱥᱚᱨᱦᱟᱭ, ᱫᱟᱸᱥᱟᱭ, ᱚᱱᱟ ᱥᱟᱶᱛᱮ ᱟᱵᱚᱨᱮᱱ ᱵᱤᱨ ᱵᱟᱱᱴᱟ ᱠᱚᱣᱟᱜ ᱥᱤᱫᱩ ᱠᱟᱹᱱᱦᱩ, ᱛᱤᱞᱠᱟᱹ ᱢᱩᱨᱢᱩ, ᱥᱟᱹᱫᱷᱩ ᱨᱟᱢᱪᱟᱸᱫᱽ ᱢᱩᱨᱢᱩ ᱥᱮ ᱟᱵᱚᱨᱮᱱ ᱡᱟᱦᱟᱸᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱵᱤᱨᱥᱟ ᱢᱩᱱᱰᱟ, ᱥᱟᱱᱟᱢ ᱠᱚᱣᱟᱜ ᱜᱮ ᱪᱤᱛᱟᱹᱨ ᱤᱧ ᱫᱚ ᱢᱚᱴᱟᱢᱩᱴᱤᱧ ᱵᱮᱱᱟᱣ ᱟᱠᱟᱫᱼᱟ, ᱡᱟᱦᱟᱸ ᱫᱚ ᱱᱤᱛ ᱟᱵᱚ ᱵᱚᱱ ᱫᱤᱥᱟᱹ ᱫᱟᱲᱮᱭᱟᱜᱼᱟ, ᱡᱟᱦᱟᱸ ᱠᱚ ᱟᱵᱚ ᱵᱤᱵᱷᱤᱱᱱᱚ ᱢᱟᱨᱠᱮᱴ ᱠᱚᱨᱮ ᱦᱚᱸ ᱥᱮ ᱠᱮᱞᱮᱱᱰᱟᱨ ᱠᱚᱨᱮ ᱦᱚᱸ ᱵᱮᱵᱚᱦᱟᱨᱚᱜ ᱜᱮᱭᱟ᱾ ᱱᱚᱣᱟ ᱠᱚ ᱡᱮᱢ ᱛᱮᱭᱟᱨᱮᱫ ᱫᱚᱢ, ᱟᱢᱟᱜ ᱱᱚᱣᱟ ᱠᱚ ᱛᱮᱭᱟᱨ ᱞᱟᱹᱜᱤᱫ ᱛᱮ ᱪᱮᱫ ᱪᱮᱫ ᱠᱚ ᱛᱟᱦᱞᱮ ᱚᱱᱟ ᱠᱚ ᱥᱟᱢᱟᱱ ᱠᱚ ᱞᱟᱜᱟᱜᱼᱟ? ᱡᱩᱫᱤ ᱟᱵᱚ ᱯᱮᱱᱴᱤᱝ ᱵᱚᱱ ᱵᱮᱱᱟᱣᱟ, ᱯᱮᱱᱴᱤᱝ ᱨᱮᱫᱚ ᱟᱵᱚ ᱨᱚᱝ ᱞᱟᱜᱟᱣᱼᱟ, ᱵᱨᱟᱥ ᱞᱟᱜᱟᱣᱼᱟ, ᱥᱟᱶᱛᱮ ᱠᱮᱱᱵᱷᱟᱥ ᱞᱟᱜᱟᱜᱼᱟ᱾ ᱠᱮᱱᱵᱷᱟᱥ ᱵᱟᱝ ᱨᱮᱦᱚᱸ ᱠᱟᱜᱚᱡᱽ, ᱟᱵᱚ ᱵᱤᱵᱷᱤᱱᱱᱚ ᱠᱳᱣᱟᱞᱤᱴᱤ ᱨᱮᱱᱟᱜ ᱠᱟᱜᱚᱡᱽ ᱢᱮᱱᱟᱜᱼᱟ᱾ ᱠᱟᱜᱚᱡᱽ ᱥᱟᱠᱟᱢ ᱨᱮᱦᱚᱸ ᱵᱮᱱᱟᱣ ᱜᱟᱱᱚᱜᱼᱟ, ᱛᱟᱞᱮ ᱥᱟᱠᱟᱢ ᱨᱮ ᱵᱮᱱᱟᱣ ᱜᱟᱱᱚᱜᱼᱟ᱾ ᱛᱚ ᱢᱟᱨᱮ ᱜᱮᱸᱫᱟᱜ ᱚᱲᱮᱡ ᱪᱮᱛᱟᱱ ᱨᱮ ᱵᱮᱱᱟᱣ ᱜᱟᱱᱚᱜᱼᱟ᱾ ᱟᱨ ᱡᱩᱫᱤ ᱦᱟᱥᱟ ᱛᱮᱵᱚᱱ ᱞᱟᱹᱭᱟ, ᱦᱟᱥᱟ ᱛᱮ ᱠᱷᱟᱱ ᱫᱚ ᱮᱸᱴᱷᱮᱞ ᱦᱟᱥᱟ, ᱵᱤᱥᱮᱥᱚᱛᱚ ᱚᱱᱟ ᱵᱟᱹᱫᱽ ᱠᱷᱚᱱ ᱜᱮ ᱟᱹᱜᱩ ᱠᱟᱛᱮ ᱚᱱᱟ ᱱᱟᱯᱟᱭ ᱧᱚᱜ ᱯᱨᱚᱥᱮᱥᱤᱝ ᱠᱟᱛᱮ ᱡᱟᱦᱟᱸ ᱠᱚ ᱵᱮᱱᱟᱣ ᱩᱯᱚᱡᱳᱜᱤ ᱦᱩᱭᱩᱜ ᱢᱟ, ᱢᱟᱱᱮ ᱵᱮᱱᱟᱣ ᱜᱟᱱᱚᱜ ᱢᱟ, ᱚᱱᱠᱟᱱᱟᱜ ᱯᱨᱚᱥᱮᱥᱤᱝ ᱠᱟᱛᱮ ᱚᱱᱟ ᱡᱚᱜᱟᱲ ᱦᱩᱭᱩᱜ ᱜᱮᱭᱟ᱾ ᱚᱱᱟ ᱛᱟᱭᱚᱢ ᱚᱱᱟ ᱯᱟᱠᱟᱣ ᱞᱟᱹᱜᱤᱫ ᱛᱮ ᱵᱷᱟᱹᱴᱤ ᱵᱮᱱᱟᱣ ᱠᱟᱛᱮ ᱚᱱᱟ ᱥᱮᱸᱜᱮᱞ ᱨᱮ, ᱟᱸᱪ ᱨᱮ ᱛᱟᱯᱟᱣ ᱠᱟᱛᱮ ᱚᱱᱟ ᱯᱟᱠᱟᱣ ᱦᱩᱭᱩᱜ ᱜᱮᱭᱟ ᱟᱨᱠᱤ᱾ ᱡᱮᱢᱚᱱ ᱤᱴᱟᱹ ᱯᱟᱠᱟᱣ ᱦᱩᱭᱩᱜᱼᱟ, ᱚᱱᱠᱟ ᱜᱮ᱾ ᱟᱨ ᱱᱚᱣᱟ ᱠᱚ ᱛᱮᱭᱟᱨ ᱮᱫᱟ, ᱛᱚ ᱱᱚᱣᱟ ᱠᱚ ᱡᱟᱦᱟᱸ ᱠᱚᱢ ᱛᱮᱭᱟᱨ ᱮᱫᱟ, ᱱᱚᱣᱟ ᱠᱚᱫᱚ ᱪᱮᱫ ᱵᱤᱵᱷᱤᱱᱱᱚ ᱡᱟᱭᱜᱟ ᱨᱮ ᱠᱚ ᱪᱟᱞᱟᱣ ᱠᱟᱛᱮᱢ ᱛᱮᱭᱟᱨ ᱮᱫᱟ ᱥᱮ ᱚᱲᱟᱜ ᱨᱮᱜᱮ ᱛᱮᱭᱟᱨ ᱠᱟᱛᱮ ᱚᱠᱟ ᱞᱮᱠᱟ ᱱᱚᱣᱟ ᱠᱚ? ᱵᱟᱝ, ᱡᱟᱦᱟᱸ ᱠᱚᱫᱚ ᱦᱩᱰᱤᱧᱟᱜ ᱠᱟᱱᱟ ᱟᱨ ᱠᱳᱣᱟᱱᱴᱤᱴᱤ ᱥᱮ ᱞᱮᱠᱷᱟ ᱜᱚᱴᱟ ᱛᱮ ᱟᱹᱰᱤ ᱜᱚᱴᱟᱝ ᱦᱩᱭᱩᱜᱼᱟ, ᱚᱱᱟ ᱠᱚᱫᱚ ᱱᱤᱡᱮᱨᱟᱜ ᱦᱩᱰᱤᱧ ᱣᱟᱨᱠᱥᱚᱯ ᱨᱮᱜᱮ ᱵᱮᱱᱟᱣ ᱦᱩᱭᱩᱜ ᱠᱟᱱᱟ᱾ ᱟᱨ ᱞᱟᱹᱴᱩᱣᱟᱜ ᱠᱚᱫᱚ ᱰᱟᱭᱨᱮᱠᱴ ᱚᱱᱟ ᱥᱯᱚᱴ ᱨᱮ ᱥᱮ ᱡᱟᱭᱜᱟ ᱨᱮ ᱥᱮᱱ ᱠᱟᱛᱮ ᱜᱮ ᱵᱮᱱᱟᱣ ᱦᱩᱭᱩᱜ ᱠᱟᱱᱟ᱾ ᱟᱪᱪᱷᱟ, ᱱᱚᱜᱼᱚᱭ ᱡᱮ ᱱᱚᱣᱟ ᱠᱚᱢ ᱛᱮᱭᱟᱨᱮᱫ ᱫᱚ, ᱱᱚᱣᱟ ᱠᱚ ᱛᱮᱭᱟᱨ ᱞᱟᱹᱜᱤᱫ ᱛᱮ ᱛᱚ ᱟᱢᱟᱜ ᱛᱚ ᱠᱷᱚᱨᱚᱪ ᱠᱷᱚᱨᱪᱟ ᱞᱟᱜᱟᱜᱼᱟ᱾ ᱛᱚ ᱚᱱᱟ ᱠᱷᱚᱨᱚᱪ ᱠᱷᱚᱨᱪᱟ ᱚᱠᱟ ᱞᱮᱠᱟ ᱦᱩᱭᱩᱜ ᱠᱟᱱᱟ? ᱟᱫᱚ ᱡᱟᱦᱟᱸ ᱠᱷᱚᱨᱚᱪ ᱠᱷᱚᱨᱪᱟ ᱞᱟᱜᱟᱣᱼᱟ, ᱚᱱᱟ ᱫᱚ ᱦᱤᱥᱟᱹᱵ ᱦᱩᱭᱩᱜ ᱜᱮᱭᱟ ᱡᱮ ᱢᱤᱫᱴᱟᱝ ᱢᱩᱴᱷᱟᱹᱱ ᱥᱮ ᱢᱤᱫᱴᱟᱝ ᱯᱮᱱᱴᱤᱝ ᱛᱤᱱᱟᱹᱜ ᱞᱟᱹᱴᱩ ᱵᱮᱱᱟᱜ ᱠᱟᱱᱟ, ᱪᱮᱫ ᱨᱮᱭᱟᱜ ᱵᱮᱱᱟᱜ ᱠᱟᱱᱟ᱾ ᱛᱚ ᱚᱱᱟ ᱨᱮᱭᱟᱜ ᱢᱤᱫᱴᱟᱝ ᱯᱨᱟᱛᱷᱚᱢᱤᱠ ᱵᱟᱡᱮᱴ ᱥᱟᱵ ᱦᱩᱭᱩᱜ ᱜᱮᱭᱟ᱾ ᱛᱚ ᱚᱱᱟ ᱵᱟᱡᱮᱴ ᱥᱟᱵ ᱠᱟᱛᱮ ᱜᱮ ᱚᱱᱟ ᱠᱟᱹᱢᱤ ᱮᱦᱚᱵᱚᱜ ᱜᱮᱭᱟ᱾ ᱟᱨ ᱱᱚᱣᱟ ᱵᱟᱡᱮᱴ ᱠᱚᱫᱚ ᱡᱟᱦᱟᱸᱭᱟᱜ ᱠᱟᱹᱢᱤ ᱦᱩᱭᱩᱜᱼᱟ, ᱡᱟᱦᱟᱸᱭ ᱚᱱᱟᱭ ᱦᱟᱛᱟᱣᱮᱜᱼᱟ ᱥᱮ ᱡᱟᱦᱟᱸᱭ ᱵᱮᱱᱟᱣ ᱦᱚᱪᱚᱭᱮᱜᱼᱟ, ᱩᱱᱤᱜᱮ ᱴᱳᱴᱟᱞ ᱜᱮ ᱵᱚᱦᱚᱱᱟ᱾ ᱟᱪᱪᱷᱟ᱾ ᱟᱨ ᱢᱩᱴᱷᱟᱹᱱ ᱵᱮᱜᱚᱨ ᱛᱚ ᱟᱭᱢᱟ ᱱᱚᱝᱠᱟᱱ ᱥᱟᱢᱟᱱ ᱜᱚᱴᱟᱢ ᱛᱮᱭᱟᱨᱮᱫ ᱜᱮᱭᱟ᱾ ᱛᱚ ᱱᱚᱣᱟ ᱠᱚ ᱥᱟᱢᱟᱱ ᱫᱚ ᱚᱠᱟ ᱠᱚᱨᱮᱢ ᱟᱠᱷᱨᱤᱧ ᱜᱮᱭᱟ? ᱯᱳᱭᱞᱳ ᱯᱳᱭᱞᱳ ᱫᱚ ᱟᱵᱚ ᱡᱟᱦᱟᱸ ᱟᱹᱫᱤᱵᱟᱹᱥᱤ ᱯᱚᱨᱚᱵᱽ ᱯᱟᱛᱟ ᱥᱮ ᱱᱚᱝᱠᱟᱱᱟᱜ ᱡᱟᱜᱽᱨᱚᱱ, ᱱᱚᱰᱮ ᱤᱫᱤ ᱠᱟᱛᱮ ᱜᱮ ᱦᱩᱭ ᱠᱚᱜᱼᱟ᱾ ᱚᱱᱟ ᱛᱟᱞᱟᱛᱮ ᱟᱵᱚᱣᱟᱜ ᱡᱟᱦᱟᱸ ᱟᱹᱫᱤᱵᱟᱹᱥᱤ ᱥᱚᱝᱜᱚᱴᱷᱚᱱ ᱠᱚᱣᱟᱜ ᱢᱤᱴᱤᱝ ᱢᱤᱪᱷᱤᱞ, ᱚᱱᱛᱮ ᱨᱮᱦᱚᱸ ᱤᱫᱤ ᱠᱟᱛᱮ ᱚᱱᱟ ᱠᱚ ᱩᱫᱩᱜ ᱵᱟᱲᱟ ᱥᱮ ᱦᱟᱴ ᱵᱟᱲᱟ ᱦᱩᱭ ᱠᱚᱜᱼᱟ᱾ ᱱᱤᱛ ᱫᱚ ᱚᱱᱟ ᱯᱨᱳᱜᱨᱟᱢ ᱠᱚᱨᱮ ᱥᱮ ᱚᱱᱠᱟᱱᱟᱜ ᱚᱱᱩᱥᱴᱷᱟᱱ ᱠᱚᱨᱮ ᱫᱚ ᱥᱮᱞᱮᱫ ᱨᱮᱱᱟᱜ ᱥᱩᱡᱳᱜᱽ ᱠᱚᱢ ᱟᱠᱟᱱᱟ ᱥᱚᱢᱚᱭ ᱠᱷᱟᱹᱛᱤᱨ ᱛᱮ᱾ ᱱᱤᱛ ᱫᱚ ᱤᱧ ᱠᱮᱱᱫᱨᱚ ᱥᱚᱨᱠᱟᱨᱟᱜ ᱢᱤᱫᱴᱮᱱ ᱥᱚᱝᱥᱛᱷᱟ ᱢᱮᱱᱟᱜᱼᱟ, ᱡᱟᱦᱟᱸ ᱫᱚ ᱴᱨᱟᱭᱯᱷᱮᱰ ᱠᱚ ᱢᱮᱛᱟᱣᱟᱜᱼᱟ᱾ ᱟᱨ ᱴᱨᱟᱭᱯᱷᱮᱰ ᱛᱟᱞᱟ ᱛᱮᱜᱮ ᱱᱤᱛ ᱫᱚ ᱵᱤᱵᱷᱤᱱᱱᱚ ᱥᱴᱮᱴ ᱨᱮ ᱪᱟᱞᱟᱣ ᱠᱟᱛᱮ ᱱᱚᱣᱟ ᱵᱮᱱᱟᱣ ᱡᱤᱱᱤᱥ ᱠᱤᱨᱤᱧ ᱟᱹᱠᱷᱨᱤᱧ ᱟᱨ ᱩᱫᱩᱜ ᱨᱮᱭᱟᱜ ᱢᱤᱫᱴᱮᱱ ᱥᱩᱡᱳᱜᱽ ᱦᱮᱱᱟᱜᱼᱟ ᱥᱮ ᱧᱟᱢᱚᱜ ᱠᱟᱱᱟ᱾ ᱟᱪᱪᱷᱟ, ᱛᱚ ᱚᱱᱟ ᱠᱚ ᱥᱟᱢᱟᱱ ᱠᱚᱫᱚ ᱪᱮᱫ ᱪᱮᱫ ᱠᱚ? ᱚᱱᱟ ᱠᱚᱫᱚ ᱟᱵᱚᱣᱟᱜ ᱵᱟᱦᱟ ᱯᱮᱱᱴᱤᱝ ᱦᱩᱭ ᱫᱟᱲᱮᱭᱟᱜᱼᱟ, ᱵᱟᱦᱟ ᱯᱮᱱᱴᱤᱝ ᱢᱮᱱᱟᱜᱼᱟ, ᱟᱵᱚ ᱥᱚᱨᱦᱟᱭ ᱯᱮᱱᱴᱤᱝ ᱢᱮᱱᱟᱜᱼᱟ, ᱠᱷᱩᱱᱴᱟᱹᱣ, ᱞᱟᱜᱽᱲᱮ ᱮᱱᱮᱡ ᱨᱮᱭᱟᱜ, ᱠᱟᱨᱟᱢ ᱨᱮᱭᱟᱜ, ᱱᱚᱝᱠᱟ ᱛᱩᱢᱫᱟᱜ ᱨᱩ ᱠᱚ, ᱴᱟᱢᱟᱠ ᱨᱩ ᱠᱚ, ᱮᱱᱮᱡ ᱱᱟᱪᱚᱱᱤᱭᱟᱹ ᱠᱚ, ᱟᱪᱪᱷᱟ᱾ ᱱᱚᱣᱟ ᱠᱚ, ᱦᱟᱹᱛᱤ ᱠᱚ, ᱥᱟᱫᱚᱢ ᱠᱚ, ᱢᱟᱱᱮ ᱚᱸᱰᱮ ᱫᱚ ᱚᱱᱟ ᱠᱳᱱᱳ ᱵᱟᱫᱷᱟ ᱵᱟᱹᱱᱩᱜᱼᱟ᱾ ᱡᱟᱦᱟᱱᱟᱜ ᱜᱮ ᱵᱮᱱᱟᱣ ᱠᱟᱛᱮ ᱧᱮᱞ ᱡᱚᱝᱟᱜ ᱤᱫᱤ ᱠᱟᱛᱮ ᱚᱸᱰᱮ ᱯᱨᱚᱢᱳᱴᱤᱝ ᱜᱟᱱᱚᱜᱼᱟ, ᱚᱱᱟ ᱨᱮᱱᱟᱜ ᱥᱩᱡᱳᱜᱽ ᱫᱚ ᱢᱮᱱᱟᱜᱼᱟ᱾ ᱛᱟᱨ ᱢᱟᱱᱮ ᱚᱱᱟ ᱠᱚ ᱟᱢ ᱫᱚ, ᱚᱱᱟ ᱠᱚᱫᱚ ᱦᱩᱭᱩᱜ ᱠᱟᱱᱟ ᱪᱤᱛᱟᱹᱨ ᱠᱚᱢ ᱵᱮᱱᱟᱣ ᱠᱟᱛᱮ ᱚᱱᱟ ᱠᱚᱢ ᱤᱫᱤᱭᱮᱫᱟ᱾ ᱦᱮᱸ, ᱪᱤᱛᱟᱹᱨ ᱦᱚᱸ ᱢᱩᱴᱷᱟᱹᱱ ᱦᱚᱸ᱾ ᱱᱚᱜᱼᱚᱭ ᱢᱤᱢᱤᱫᱴᱟᱝ ᱢᱩᱴᱷᱟᱹᱱ ᱪᱮᱫ ᱞᱮᱠᱟ ᱜᱚᱱᱚᱝ ᱦᱩᱭ ᱫᱟᱲᱮᱭᱟᱜᱼᱟ? ᱟᱫᱚ ᱚᱱᱟ ᱢᱩᱴᱷᱟᱹᱱ ᱨᱮᱭᱟᱜ ᱠᱟᱹᱢᱤ ᱪᱮᱫ ᱞᱮᱠᱟ ᱦᱩᱭ ᱟᱠᱟᱱᱟ, ᱛᱤᱱᱟᱹᱜ ᱜᱟᱱ ᱚᱱᱟ ᱰᱤᱴᱮᱞᱤᱝ ᱢᱮᱱᱟᱜᱼᱟ ᱚᱱᱟ ᱢᱩᱴᱷᱟᱹᱱ ᱨᱮ᱾ ᱡᱩᱫᱤ ᱢᱤᱫ ᱦᱚᱲ ᱢᱤᱫᱴᱮᱱ ᱛᱩᱢᱫᱟᱜ ᱨᱩᱧ ᱵᱮᱱᱟᱣ ᱠᱮᱫᱮᱭᱟ, ᱛᱩᱢᱫᱟᱜ ᱨᱩ ᱵᱟᱨ ᱯᱮ ᱨᱚᱠᱚᱢ ᱟᱨᱴ ᱫᱷᱟᱨᱟᱛᱮ ᱵᱮᱱᱟᱣ ᱜᱟᱱᱚᱜᱼᱟ᱾ ᱥᱤᱢᱵᱚᱞᱤᱠ ᱟᱨᱴ ᱫᱷᱟᱨᱟᱛᱮ ᱵᱮᱱᱟᱣ ᱜᱟᱱᱚᱜᱼᱟ, ᱟᱨ ᱨᱤᱭᱟᱞᱤᱥᱴᱤᱠ ᱟᱨᱴ ᱫᱷᱟᱨᱟᱛᱮ ᱵᱮᱱᱟᱣ ᱜᱟᱱᱚᱜᱼᱟ᱾ ᱛᱟ ᱨᱤᱭᱟᱞᱤᱥᱴᱤᱠ ᱟᱨᱴ ᱡᱩᱫᱤ ᱟᱵᱚ ᱵᱚᱱ ᱧᱮᱞᱟ, ᱚᱸᱰᱮ ᱢᱮᱫ ᱢᱚᱪᱟ, ᱦᱚᱨᱚᱜ ᱵᱟᱸᱫᱮ ᱟᱹᱰᱤ ᱰᱤᱴᱮᱞᱤᱝ ᱛᱮ ᱠᱚᱨᱟᱣ ᱦᱩᱭᱩᱜᱼᱟ᱾ ᱛᱚ ᱚᱱᱟ ᱫᱚ ᱡᱟᱦᱟᱸ ᱛᱤᱱᱟᱹᱜ ᱰᱤᱴᱮᱞᱤᱝ, ᱡᱟᱦᱟᱸ ᱛᱤᱱᱟᱹᱜ ᱚᱸᱰᱮ ᱥᱚᱢᱚᱭ ᱞᱟᱜᱟᱣᱼᱟ, ᱚᱱᱟ ᱥᱚᱢᱚᱭ ᱦᱤᱥᱟᱹᱵ ᱛᱮ ᱚᱱᱟ ᱨᱮᱱᱟᱜ ᱢᱤᱫᱴᱮᱱ ᱜᱚᱱᱚᱝ ᱞᱮᱠᱷᱟᱜᱼᱟ᱾ ᱚᱱᱟ ᱠᱚ ᱥᱟᱢᱟᱱ ᱟᱠᱷᱨᱤᱧ ᱨᱮᱭᱟᱜ ᱚᱠᱟ ᱞᱮᱠᱟ ᱯᱚᱲᱛᱟ ᱦᱩᱭᱩᱜ ᱠᱟᱱ ᱛᱟᱢᱟ? ᱯᱚᱲᱛᱟ ᱫᱚ ᱱᱚᱰᱮ ᱟᱵᱚ ᱡᱟᱦᱟᱸ ᱡᱤᱱᱤᱥ ᱛᱮᱵᱚ ᱵᱮᱱᱟᱣ, ᱟᱫᱚ ᱱᱚᱰᱮ ᱫᱚ ᱫᱟᱢ ᱫᱚ ᱢᱮᱴᱮᱨᱤᱭᱟᱞᱥ ᱫᱚ ᱫᱚᱢᱮ ᱠᱚᱢ ᱜᱮᱭᱟ᱾ ᱢᱮᱴᱮᱨᱤᱭᱟᱞᱥ ᱢᱟᱱᱮ ᱡᱩᱫᱤ ᱤᱧ ᱦᱟᱥᱟ ᱛᱤᱧ ᱵᱮᱱᱟᱣ ᱠᱮᱫᱟ ᱟᱨ ᱜᱮᱸᱫᱟᱜ ᱠᱚᱛᱮ, ᱦᱚᱨᱚᱜ ᱵᱟᱸᱫᱮ ᱠᱚᱛᱮ ᱥᱮ ᱤᱞ ᱠᱚᱛᱮ ᱥᱟᱡᱟᱣ ᱠᱟᱛᱮ ᱤᱧ ᱚᱸᱰᱮᱧ ᱯᱨᱚᱢᱳᱴᱮᱜᱼᱟ ᱥᱮᱧ ᱥᱚᱫᱚᱨᱮᱜᱼᱟ ᱡᱚᱛᱚ ᱴᱷᱮᱱ, ᱛᱚ ᱚᱸᱰᱮᱱᱟᱜ ᱚᱱᱟ ᱠᱚᱥᱴ ᱫᱚ ᱠᱚᱢ ᱜᱮ ᱨᱮᱦᱚᱸ ᱟᱵᱚ ᱡᱟᱦᱟᱸ ᱴᱟᱭᱤᱢ ᱞᱟᱜᱟᱜ ᱠᱟᱱᱟ, ᱚᱠᱛᱚ ᱞᱟᱜᱟᱜ ᱠᱟᱱᱟ, ᱛᱚ ᱚᱠᱛᱚ ᱦᱤᱥᱟᱹᱵ ᱛᱮ ᱡᱟᱦᱟᱸ ᱞᱟᱜᱟᱜ ᱠᱟᱱᱟ, ᱡᱚᱛᱷᱮᱥᱴᱚ᱾ ᱮᱱᱛᱮ ᱨᱮᱦᱚᱸ ᱥᱤᱞᱯᱚ ᱨᱮᱱᱟᱜ ᱫᱚ ᱚᱱᱠᱟᱱᱟᱜ ᱠᱚᱥᱴ ᱫᱚ ᱵᱟᱝ ᱦᱩᱭᱩᱜ ᱜᱮᱭᱟ, ᱞᱮᱠᱷᱟ ᱜᱚᱴᱟ ᱠᱚᱥᱴ ᱫᱚ᱾ ᱚᱱᱟ ᱫᱚ ᱡᱟᱦᱟᱸᱭ ᱡᱮᱢᱚᱱ ᱠᱚᱥᱴ ᱮ ᱮᱢᱚᱜ ᱠᱟᱱᱟ ᱥᱮ ᱚᱱᱟ ᱨᱮᱱᱟᱜ ᱡᱟᱦᱟᱸ ᱞᱮᱠᱟᱱ ᱟᱡ ᱚᱱᱟ ᱜᱚᱱᱚᱝ ᱮ ᱜᱚᱴᱟᱭᱮᱜᱼᱟ, ᱚᱱᱟ ᱦᱚᱸ ᱢᱤᱫᱴᱮᱱ ᱢᱮᱴᱟᱨ ᱠᱟᱱᱟ᱾ ᱱᱚᱣᱟ ᱠᱚ ᱠᱤᱨᱤᱧ ᱟᱹᱠᱷᱨᱤᱧ ᱞᱟᱹᱜᱤᱫ ᱛᱮ ᱢᱟᱱᱮ ᱥᱚᱨᱠᱟᱨᱤᱭᱟᱜ ᱪᱮᱫ ᱪᱮᱫ ᱥᱚᱝᱥᱛᱷᱟ ᱥᱮ ᱥᱚᱝᱜᱚᱴᱷᱚᱱ ᱥᱟᱞᱟᱜ ᱟᱢ ᱡᱚᱯᱲᱟᱣ ᱢᱮᱱᱟᱢᱟ? ᱱᱤᱛ ᱫᱚ ᱟᱵᱚ ᱨᱟᱡᱽᱡᱚ ᱥᱚᱨᱠᱟᱨ ᱛᱚᱨᱚᱯ ᱠᱷᱚᱱ ᱫᱚ ᱟᱵᱚ ᱞᱮᱢᱯᱥ ᱠᱷᱚᱱᱟᱜ ᱠᱟᱹᱴᱤᱡ ᱡᱚᱯᱲᱟᱣ ᱢᱤᱱᱟᱹᱧᱟ᱾ ᱟᱪᱪᱷᱟ᱾ ᱞᱮᱢᱯᱥ ᱯᱟᱦᱴᱟ ᱠᱷᱚᱱ ᱦᱚᱸ ᱠᱟᱹᱢᱤ ᱠᱚ ᱱᱩᱠᱩ ᱠᱚ ᱮᱢᱚᱜᱼᱟ ᱥᱮ ᱩᱱᱠᱩ ᱚᱨᱰᱟᱨ ᱠᱚᱠᱚ ᱵᱷᱮᱡᱟ ᱵᱟᱲᱟᱭ ᱜᱮᱭᱟ᱾ ᱟᱨ ᱯᱟᱨᱢᱟᱱᱮᱱᱴᱞᱤ ᱨᱮᱡᱤᱥᱴᱟᱨᱰ ᱟᱨᱴᱤᱥᱴ ᱦᱤᱥᱟᱹᱵ ᱛᱮᱫᱚ ᱤᱧ ᱴᱨᱟᱭᱯᱷᱮᱰ, ᱠᱮᱱᱫᱨᱚ ᱥᱚᱨᱠᱟᱨ ᱟᱱᱰᱟᱨ ᱨᱮ ᱡᱟᱦᱟᱸ ᱥᱚᱝᱥᱛᱷᱟ ᱪᱟᱞᱟᱜ ᱠᱟᱱᱟ, ᱚᱸᱰᱮ ᱜᱮ ᱤᱧ ᱫᱩᱧ ᱡᱤᱱᱤᱥ ᱠᱚᱧ ᱤᱫᱤ ᱟᱹᱜᱩᱭᱮᱫᱟ ᱥᱮᱧ ᱮᱢ ᱵᱟᱲᱟᱭᱮᱫᱟ᱾ ᱱᱚᱜᱼᱚᱭ ᱡᱮ ᱱᱚᱣᱟ ᱠᱟᱹᱨᱤ ᱠᱚ ᱟᱢᱮᱢ ᱛᱮᱭᱟᱨᱮᱫ ᱫᱚ, ᱱᱚᱣᱟ ᱠᱟᱹᱨᱤ ᱠᱚ ᱛᱮᱭᱟᱨ ᱞᱟᱹᱜᱤᱫ ᱫᱚ ᱟᱢ ᱚᱠᱟᱨᱮᱢ ᱥᱮᱬᱟ ᱞᱮᱫᱟ? ᱱᱚᱝᱠᱟ ᱥᱮᱬᱟ ᱢᱮᱱᱛᱮ ᱫᱚ ᱤᱧᱟᱹᱜ ᱚᱱᱠᱟᱱᱟᱜ ᱠᱳᱱᱳ ᱥᱠᱩᱞ ᱫᱚ ᱵᱟᱹᱱᱩᱜᱼᱟ ᱥᱮ ᱥᱩᱡᱳᱜᱽ ᱵᱟᱹᱧ ᱧᱟᱢ ᱟᱠᱟᱫᱼᱟ᱾ ᱱᱚᱣᱟ ᱫᱚ ᱦᱩᱰᱤᱧ ᱠᱷᱚᱱᱟᱜ ᱜᱮ ᱟᱯᱟᱱ ᱟᱹᱯᱤᱱ ᱛᱮᱜᱮ ᱧᱮᱞ ᱧᱮᱞ ᱛᱮ ᱪᱮᱫ ᱠᱟᱛᱮ ᱜᱮ ᱱᱚᱣᱟ ᱫᱚ ᱤᱧᱤᱧ ᱟᱭᱛᱛᱚ ᱟᱠᱟᱫᱼᱟ᱾ ᱟᱪᱪᱷᱟ᱾ ᱢᱟᱱᱮ ᱠᱳᱱᱳ ᱟᱨᱴ ᱮᱰᱩᱠᱮᱥᱚᱱ ᱚᱱᱠᱟᱱᱟᱜ ᱡᱟᱦᱟᱸ ᱟᱵᱚ ᱥᱠᱩᱞ ᱥᱮ ᱠᱚᱞᱮᱡᱽ ᱠᱚ ᱢᱮᱱᱟᱜᱼᱟ, ᱚᱱᱠᱟᱱᱟᱜ ᱥᱩᱡᱳᱜᱽ ᱫᱚ ᱤᱧᱟᱹᱜ ᱵᱟᱝ ᱦᱩᱭ ᱟᱠᱟᱱᱟ᱾ ᱟᱪᱪᱷᱟ᱾ ᱛᱤᱱᱟᱹᱜ ᱦᱩᱰᱤᱧ ᱩᱢᱮᱨ ᱠᱷᱚᱱᱮᱢ ᱪᱮᱫ ᱞᱮᱫ ᱛᱟᱦᱮᱸᱫ? 5-6 ᱵᱚᱪᱷᱚᱨ ᱠᱷᱚᱱᱟᱜ ᱜᱮ, ᱡᱚᱠᱷᱚᱱ ᱠᱷᱚᱱ ᱟᱵᱚ ᱦᱟᱥᱟ ᱫᱷᱩᱲᱤ ᱛᱮᱵᱚ ᱠᱷᱮᱞᱟ, ᱛᱚ ᱚᱱᱟ ᱠᱷᱮᱞ ᱛᱟᱞᱟ ᱛᱮᱜᱮ ᱤᱧᱟᱹᱜ ᱱᱚᱣᱟ ᱨᱮᱱᱟᱜ ᱠᱟᱹᱢᱤ ᱫᱚ ᱮᱦᱚᱵ ᱞᱟᱹᱭ ᱜᱟᱱᱚᱜᱼᱟ᱾ ᱟᱪᱪᱷᱟ᱾ ᱟᱨ ᱯᱨᱚᱯᱷᱮᱥᱚᱱᱟᱞᱤ ᱫᱚ ᱟᱹᱰᱤ ᱛᱟᱭᱚᱢ ᱛᱤᱧ ᱦᱟᱛᱟᱣ ᱠᱟᱫᱟ, ᱤᱱᱠᱟᱹ ᱯᱳᱭᱞᱳ ᱫᱚ ᱱᱮᱥᱟ ᱴᱟᱭᱤᱯ ᱜᱮ ᱛᱟᱦᱮᱸ ᱠᱟᱱᱟ, ᱡᱮ ᱡᱟᱦᱟᱱᱟᱜ ᱧᱮᱞ ᱠᱟᱛᱮ ᱜᱮ ᱚᱱᱟᱧ ᱚᱱᱩᱠᱚᱨᱚᱱ ᱥᱮ ᱚᱱᱟᱧ ᱵᱮᱱᱟᱣᱟ᱾ ᱢᱤᱫᱴᱮᱱ ᱢᱩᱴᱷᱟᱹᱱ ᱥᱮ ᱢᱤᱫᱴᱮᱱ ᱥᱟᱫᱚᱢ ᱥᱮ ᱢᱤᱫᱴᱮᱱ ᱪᱮᱬᱮ ᱤᱧᱤᱧ ᱵᱮᱱᱟᱣᱮᱭᱟ᱾ ᱱᱚᱣᱟ ᱤᱪᱪᱷᱟᱹ ᱫᱚ ᱧᱮᱞ ᱞᱮᱠᱷᱟᱱ ᱜᱮ ᱡᱟᱜᱟᱣ ᱠᱚᱜᱼᱟ᱾ ᱚᱱᱟ ᱤᱪᱪᱷᱟᱹ ᱠᱷᱚᱱᱟᱜ ᱜᱮ ᱱᱤᱥᱟᱹ ᱜᱤᱧ ᱦᱤᱡᱩᱜ᱾ ᱟᱪᱪᱷᱟ, ᱟᱢᱟᱜ ᱱᱚᱣᱟ ᱛᱤ ᱛᱮ ᱛᱮᱭᱟᱨ ᱠᱟᱹᱨᱤ ᱠᱚ ᱡᱟᱦᱟᱸ ᱠᱚᱨᱮ ᱠᱤ ᱮᱠᱡᱤᱵᱤᱥᱚᱱ ᱠᱚᱢ ᱤᱫᱤ ᱵᱟᱲᱟ ᱟᱠᱟᱜᱼᱟ? ᱮᱠᱡᱤᱵᱤᱥᱚᱱ ᱤᱱᱰᱤᱵᱷᱤᱡᱩᱣᱟᱞ ᱫᱚ ᱵᱟᱹᱧ ᱠᱚᱨᱟᱣ ᱠᱟᱜᱼᱟ᱾ ᱤᱧ ᱫᱚ ᱜᱚᱵᱷᱚᱨᱱᱢᱮᱱᱴ ᱛᱚᱨᱚᱯ ᱠᱷᱚᱱᱟᱜ ᱜᱮ ᱡᱟ ᱮᱠᱡᱤᱵᱤᱥᱚᱱ, ᱚᱱᱟ ᱫᱚ ᱜᱨᱩᱯ ᱣᱟᱭᱤᱡ ᱡᱟᱦᱟᱸ ᱦᱩᱭᱩᱜᱼᱟ, ᱟᱪᱪᱷᱟ᱾ ᱚᱱᱠᱟ ᱜᱤᱧ ᱠᱚᱨᱟᱣ ᱠᱟᱜᱼᱟ᱾ ᱚᱱᱟ ᱫᱚ ᱚᱠᱟ ᱚᱠᱛᱚ ᱨᱮ? ᱤᱧ ᱪᱟᱞᱟᱣᱮᱱ ᱥᱮᱨᱢᱟ 5 ᱱᱚᱵᱷᱮᱢᱵᱚᱨ ᱟᱵᱚ ᱱᱮᱥᱱᱟᱞ ᱡᱟᱦᱟᱸ ᱟᱵᱚᱣᱟᱜ ᱢᱤᱭᱩᱡᱤᱭᱟᱢ ᱢᱮᱱᱟᱜᱼᱟ, ᱱᱚᱣᱟ ᱟᱵᱚ ᱤᱱᱰᱤᱭᱟᱱ ᱡᱟᱫᱩᱜᱷᱚᱨ, ᱱᱚᱣᱟ ᱡᱟᱫᱩᱜᱷᱚᱨ ᱨᱮ ᱤᱧᱟᱹᱜ 10 ᱫᱤᱱ ᱨᱮᱭᱟᱜ ᱮᱠᱡᱤᱵᱤᱥᱚᱱ ᱛᱟᱦᱮᱸ ᱠᱟᱱᱟ ᱴᱨᱟᱭᱯᱷᱮᱰ ᱟᱜ ᱢᱟᱫᱽᱫᱷᱚᱢ ᱛᱮᱜᱮ᱾ ᱤᱧ ᱥᱟᱶᱛᱮ ᱟᱨᱦᱚᱸ ᱵᱟᱨᱭᱟ ᱯᱮᱭᱟ ᱥᱴᱮᱴ ᱨᱮᱱ ᱟᱨᱴᱤᱥᱴ ᱠᱚᱠᱚ ᱛᱟᱦᱮᱸ ᱠᱟᱱᱟ, ᱠᱤᱱᱛᱩ ᱵᱮᱝᱜᱚᱞ ᱠᱷᱚᱱᱟᱜ ᱫᱚ ᱤᱧ ᱮᱠᱞᱟ ᱜᱤᱧ ᱛᱟᱦᱮᱸ ᱠᱟᱱᱟ᱾ ᱪᱟᱞᱟᱣᱮᱱ ᱥᱮᱨᱢᱟ ᱢᱟᱱᱮ 2023? 2023 ᱨᱮᱭᱟᱜ 5 ᱱᱚᱵᱷᱮᱢᱵᱚᱨ ᱠᱷᱚᱱᱟᱜ ᱮᱦᱚᱵ ᱞᱮᱱᱟ ᱚᱱᱟ᱾ ᱟᱪᱪᱷᱟ᱾ ᱟᱵᱚ ᱱᱚᱣᱟ ᱤᱱᱰᱤᱭᱟᱱ ᱢᱤᱭᱩᱡᱤᱭᱟᱢ ᱨᱮ ᱚᱱᱟ᱾ ᱟᱪᱪᱷᱟ, ᱱᱚᱣᱟ ᱠᱚᱢ ᱛᱮᱭᱟᱨ ᱮᱫᱟ, ᱱᱚᱣᱟ ᱠᱚ ᱛᱮᱭᱟᱨ ᱠᱟᱛᱮ ᱚᱠᱟ ᱞᱮᱠᱟ ᱥᱟᱨᱦᱟᱣ ᱮᱢ ᱧᱟᱢ ᱮᱫᱟ? ᱧᱮᱞ ᱢᱮ, ᱥᱟᱨᱦᱟᱣ ᱫᱚ ᱥᱚᱨᱠᱟᱨ ᱢᱟᱨᱯᱷᱚᱛ ᱡᱟᱦᱟᱸ ᱧᱟᱢ ᱟᱠᱟᱱᱟ, ᱱᱚᱣᱟ ᱵᱚᱭᱮᱥ ᱨᱮ ᱤᱧᱟᱹᱜ ᱦᱤᱥᱟᱹᱵ ᱛᱮᱫᱚ ᱡᱚᱛᱷᱮᱥᱴᱚ᱾ ᱛᱚ ᱥᱟᱨᱦᱟᱣ ᱠᱷᱚᱱᱟᱜ ᱦᱚᱸ ᱢᱟᱨᱟᱝ ᱡᱤᱱᱤᱥ ᱠᱟᱱᱟ ᱡᱮ ᱤᱧ ᱱᱚᱣᱟ ᱠᱟᱹᱢᱤ ᱨᱮᱱᱟᱜ ᱥᱩᱡᱳᱜᱽ ᱛᱤᱱᱟᱹᱜ ᱤᱧ ᱧᱟᱢᱮᱜᱼᱟ᱾ ᱠᱟᱨᱚᱱ ᱢᱤᱫᱴᱮᱱ ᱠᱟᱹᱢᱤ ᱞᱮᱠᱷᱟᱱ ᱨᱟᱥᱛᱟ ᱫᱷᱟᱨᱮ ᱫᱚᱦᱚ ᱠᱟᱜ ᱠᱷᱟᱱ ᱫᱚ ᱟᱹᱰᱤ ᱦᱚᱲ ᱜᱮ ᱥᱟᱨᱦᱟᱣ ᱠᱟᱛᱮ ᱠᱚ ᱪᱟᱞᱟᱜᱼᱟ᱾ ᱠᱤᱱᱛᱩ ᱱᱮᱠᱥᱴ ᱤᱧᱤᱧ ᱠᱟᱹᱢᱤᱭᱟ ᱥᱮ ᱱᱚᱝᱠᱟᱱᱟᱜ ᱟᱨᱦᱚᱸᱧ ᱠᱟᱹᱢᱤ ᱫᱟᱲᱮᱭᱟᱜᱼᱟ, ᱚᱱᱠᱟᱱᱟᱜ ᱩᱫᱽᱫᱳᱜᱽ ᱥᱮ ᱥᱩᱡᱳᱜᱽ, ᱚᱱᱟ ᱡᱟᱹᱥᱛᱤ ᱠᱟᱭᱛᱮ ᱞᱟᱹᱠᱛᱤᱜ ᱠᱟᱱᱟ ᱢᱤᱫᱴᱮᱱ ᱟᱨᱴᱤᱥᱴ ᱟᱜ ᱰᱮᱵᱷᱞᱚᱯᱢᱮᱱᱴ ᱠᱷᱟᱹᱛᱤᱨ᱾ ᱠᱟᱨᱚᱱ ᱤᱧ ᱢᱤᱫᱴᱟᱝ ᱡᱤᱱᱤᱥ ᱵᱮᱱᱟᱣ ᱠᱟᱛᱮ ᱥᱟᱨᱦᱟᱣ ᱧᱟᱢ ᱠᱟᱛᱮ ᱛᱚ ᱚᱱᱟ ᱨᱮᱱᱟᱜ ᱠᱳᱱᱳ ᱞᱟᱵᱷ ᱫᱚ ᱵᱟᱭ ᱦᱩᱭᱩᱜᱼᱟ ᱟᱨᱴᱤᱥᱴ ᱟᱜ ᱫᱚ᱾ ᱚᱱᱟ ᱠᱟᱹᱢᱤ ᱨᱮᱭᱟᱜ ᱫᱚᱲᱦᱟ ᱚᱱᱠᱟᱱᱟᱜ ᱠᱟᱹᱢᱤ ᱨᱮᱭᱟᱜ ᱥᱩᱡᱳᱜᱽ ᱧᱟᱢ ᱜᱮ ᱢᱟᱨᱟᱝ ᱢᱤᱫᱴᱟᱝ ᱥᱟᱨᱦᱟᱣ ᱤᱧ ᱫᱩᱧ ᱢᱚᱱᱮᱭᱟ᱾ ᱟᱨ ᱥᱚᱨᱠᱟᱨ ᱯᱟᱦᱴᱟ ᱥᱮᱫ ᱠᱷᱚᱱ ᱚᱱᱠᱟᱱ ᱡᱟᱦᱟᱱᱟᱜ ᱥᱤᱨᱯᱟᱹ ᱠᱚᱢ ᱦᱟᱢᱮᱴ ᱟᱠᱟᱫᱼᱟ? ᱦᱮᱸ, ᱥᱚᱨᱠᱟᱨ ᱯᱟᱦᱴᱟ ᱠᱷᱚᱱ ᱥᱤᱨᱯᱟᱹ ᱫᱚ ᱤᱧ 2019 ᱨᱮᱭᱟᱜ ᱡᱟᱦᱟᱸ ᱟᱵᱚ ᱯᱚᱱᱰᱤᱛ ᱨᱚᱜᱷᱩᱱᱟᱛᱷ ᱢᱩᱨᱢᱩ ᱥᱤᱨᱯᱟᱹ ᱨᱟᱡᱽᱡᱚ ᱥᱚᱨᱠᱟᱨ ᱛᱚᱨᱚᱯ ᱠᱷᱚᱱᱟᱜ, ᱚᱱᱟ ᱤᱧ ᱧᱟᱢ ᱟᱠᱟᱫᱼᱟ ᱵᱳᱞᱯᱩᱨ ᱠᱷᱚᱱ᱾ ᱟᱪᱪᱷᱟ, ᱱᱚᱜᱼᱚᱭ ᱡᱮ ᱱᱚᱣᱟ ᱠᱚᱢ ᱛᱮᱭᱟᱨ ᱮᱫᱟ, ᱱᱚᱣᱟ ᱠᱚ ᱟᱢ ᱛᱚᱢ ᱛᱮᱭᱟᱨ ᱮᱫᱟ, ᱢᱮᱱᱠᱷᱟᱱ ᱟᱨᱦᱚᱸ ᱡᱟᱦᱟᱸᱭ ᱠᱤ ᱚᱱᱠᱟᱢ ᱥᱮᱬᱟ ᱟᱠᱚ ᱠᱟᱱᱟ? ᱵᱟᱝ, ᱚᱱᱠᱟ ᱱᱤᱭᱚᱢᱤᱛᱚ ᱠᱞᱟᱥ ᱵᱮᱱᱟᱣ ᱠᱟᱛᱮ ᱥᱮ ᱥᱠᱩᱞ ᱵᱮᱱᱟᱣ ᱠᱟᱛᱮ ᱥᱩᱡᱳᱜᱽ ᱥᱮ ᱚᱠᱛᱚ ᱮᱠᱷᱚᱱᱳ ᱵᱟᱝ ᱦᱩᱭ ᱟᱠᱟᱱ ᱛᱤᱧᱟ᱾ ᱛᱚᱵᱮ ᱚᱠᱛᱚ ᱧᱟᱢ ᱞᱮᱠᱷᱟᱱ ᱜᱮ ᱟᱛᱳ ᱨᱮᱱ ᱟᱥᱮ ᱯᱟᱥᱮ ᱨᱮᱱ ᱜᱤᱫᱽᱨᱟᱹ ᱟᱠᱚ ᱦᱟᱛᱮᱡ ᱫᱩᱲᱩᱵ ᱢᱤᱫᱴᱟᱝ ᱪᱤᱱᱛᱟᱹ ᱫᱷᱟᱨᱟ ᱦᱩᱭᱩᱜ ᱜᱮᱭᱟ ᱥᱮ ᱫᱩᱲᱩᱵ ᱦᱩᱭᱩᱜ ᱜᱮᱭᱟ᱾ ᱱᱚᱜᱼᱚᱭ ᱡᱮ ᱱᱚᱣᱟ ᱠᱚ ᱛᱤ ᱛᱮ ᱛᱮᱭᱟᱨ ᱠᱟᱹᱨᱤ ᱟᱢᱮᱢ ᱛᱮᱭᱟᱨ ᱮᱫᱟ, ᱛᱮᱭᱟᱨ ᱠᱟᱛᱮ ᱱᱚᱣᱟ ᱠᱚᱦᱚᱸ ᱟᱨᱚᱢ ᱟᱹᱠᱷᱨᱤᱧ ᱮᱫᱟ, ᱛᱚ ᱱᱚᱣᱟ ᱠᱤᱨᱤᱧ ᱟᱹᱠᱷᱨᱤᱧ ᱛᱟᱞᱟᱛᱮ ᱟᱢᱟᱜ ᱡᱤᱭᱚᱱ ᱥᱮ ᱜᱷᱟᱨᱚᱸᱡᱽ ᱪᱟᱞᱟᱜ ᱠᱟᱱᱟ ᱥᱮ ᱵᱟᱝ? ᱧᱮᱞ ᱜᱟᱱᱚᱜᱼᱟ, ᱯᱳᱭᱞᱳ ᱨᱮᱫᱚ ᱟᱹᱰᱤ ᱮᱴᱠᱮᱴᱚᱬᱮ ᱛᱟᱦᱮᱱ ᱨᱮᱦᱚᱸ, ᱯᱳᱭᱞᱳ ᱯᱳᱭᱞᱳ ᱚᱠᱚᱭ ᱦᱟᱛᱟᱣᱟ, ᱚᱠᱟ ᱠᱷᱚᱱ ᱜᱮ ᱤᱭᱟᱹ, ᱡᱮᱢᱚᱱ ᱤᱧ ᱮᱦᱚᱵ ᱞᱮᱜᱼᱟ ᱱᱚᱣᱟ ᱠᱟᱹᱢᱤ ᱯᱨᱚᱯᱷᱮᱥᱚᱱᱟᱞᱤ ᱟᱹᱰᱤ ᱦᱩᱰᱤᱧ ᱠᱷᱚᱱ ᱜᱮ, 2009-10᱾ ᱛᱚ 2009-10 ᱨᱮ ᱡᱚᱠᱷᱚᱱ ᱢᱚᱱᱮᱨᱮ ᱱᱚᱝᱠᱟ ᱦᱮᱡ ᱮᱱᱟ ᱡᱮ ᱡᱚᱠᱷᱚᱱ ᱟᱵᱚ ᱥᱟᱱᱛᱟᱲᱤ ᱯᱟᱹᱨᱥᱤ ᱥᱮᱬᱟ ᱦᱩᱭᱱᱟ, ᱟᱞᱮ ᱫᱚ ᱱᱟᱢᱟᱞ ᱫᱤᱥᱚᱢ ᱦᱚᱲ ᱠᱟᱱᱟᱞᱮ, ᱛᱚ ᱟᱵᱚᱨᱮᱱ ᱜᱚᱢᱠᱮ ᱥᱮ ᱟᱵᱚᱨᱮᱱ ᱵᱤᱨ ᱵᱟᱱᱴᱟ ᱠᱚᱣᱟᱜ ᱧᱩᱛᱩᱢ ᱩᱯᱨᱩᱢ ᱮᱱᱟ᱾ ᱛᱚ ᱩᱯᱨᱩᱢ ᱦᱩᱭ ᱯᱚᱨ ᱩᱱᱠᱩᱣᱟᱜ ᱢᱩᱴᱷᱟᱹᱱ ᱟᱫᱚ ᱚᱠᱟ ᱨᱮᱦᱚᱸ ᱥᱮ ᱩᱱᱠᱩᱣᱟᱜ ᱪᱷᱚᱵᱤ ᱥᱮ ᱪᱤᱛᱟᱹᱨ ᱚᱠᱟ ᱨᱮᱦᱚᱸ ᱵᱟᱭ ᱧᱟᱢᱚᱜ ᱠᱟᱱᱟ᱾ ᱛᱚ ᱤᱧᱟᱹᱜ ᱤᱪᱪᱷᱟᱹ ᱦᱩᱭᱱᱟ ᱡᱮ ᱢᱤᱫᱴᱮᱱ ᱪᱤᱛᱟᱹᱨ ᱱᱚᱝᱠᱟᱱᱟᱜ ᱵᱮᱱᱟᱣ ᱨᱮᱭᱟᱜ, ᱡᱮ ᱚᱱᱟ ᱦᱚᱸ ᱦᱚᱲ ᱠᱚ ᱧᱟᱢ ᱫᱟᱲᱮᱭᱟᱜᱼᱟ ᱥᱮ ᱟᱵᱚᱨᱮᱱ ᱥᱟᱶᱛᱟ ᱦᱚᱲ ᱠᱚ ᱫᱤᱥᱟᱹ ᱫᱟᱲᱮᱭᱟᱜᱼᱟ᱾ ᱞᱟᱦᱟᱛᱮ ᱵᱟᱝ ᱛᱟᱦᱮᱸ ᱠᱟᱱᱟ ᱱᱚᱝᱠᱟ ᱫᱚ ᱵᱟᱝ, ᱠᱤᱱᱛᱩ ᱥᱚᱪᱚᱨᱟᱪᱚᱨ ᱵᱟᱝ ᱫᱤᱥᱟᱹ ᱠᱚᱜᱼᱟ᱾ ᱛᱚ ᱚᱱᱟ ᱦᱤᱥᱟᱹᱵ ᱛᱮᱜᱮ ᱤᱧ ᱯᱳᱭᱞᱳ ᱚᱱᱠᱟ ᱠᱟᱛᱮ ᱜᱤᱧ ᱮᱦᱚᱵ ᱞᱮᱫᱟ᱾ ᱛᱚ ᱟᱹᱰᱤ ᱜᱮ ᱮᱴᱠᱮᱴᱚᱬᱮ, ᱵᱤᱵᱷᱤᱱᱱᱚ ᱦᱚᱲ ᱴᱷᱮᱱ ᱠᱷᱚᱱ ᱢᱟᱱᱮ ᱜᱚᱲᱚ ᱥᱚᱯᱚᱦᱚᱫ ᱦᱟᱛᱟᱣ ᱠᱟᱛᱮ ᱚᱱᱟ ᱱᱮᱛᱟᱨ ᱞᱮᱠᱟ ᱫᱚ ᱥᱳᱥᱟᱞ ᱢᱤᱰᱤᱭᱟ ᱵᱟᱝ ᱛᱟᱦᱮᱸ ᱠᱟᱱᱟ ᱩᱱ ᱥᱚᱢᱚᱭ ᱨᱮ᱾ ᱱᱚᱣᱟ ᱠᱳᱞᱠᱟᱛᱟ ᱨᱮ ᱦᱮᱡ ᱠᱟᱛᱮ ᱯᱨᱤᱱᱴᱤᱝ, ᱟᱵᱟᱨ ᱚᱱᱟ ᱠᱚ ᱵᱤᱵᱷᱤᱱᱱᱚ ᱟᱵᱚᱣᱟᱜ ᱥᱟᱶᱛᱟᱨᱤ ᱥᱮᱢᱤᱱᱟᱨ ᱥᱮ ᱢᱤᱴᱤᱝ ᱠᱚᱨᱮ ᱥᱮ ᱱᱚᱝᱠᱟᱱᱟᱜ ᱯᱟᱛᱟ ᱠᱚᱨᱮ ᱟᱹᱠᱷᱨᱤᱧ᱾ ᱠᱟᱹᱴᱤᱡ ᱮᱴᱠᱮᱴᱚᱬᱮ ᱛᱟᱦᱮᱸ ᱠᱟᱱᱟ, ᱡᱮᱢᱚᱱ ᱟᱵᱚᱣᱟᱜ ᱠᱳᱞᱠᱟᱛᱟ ᱨᱟᱥᱛᱟ ᱰᱟᱦᱟᱨ ᱫᱷᱟᱨᱮ ᱫᱩᱲᱩᱵ ᱠᱟᱛᱮ ᱦᱚᱸ ᱢᱤᱫ ᱥᱚᱢᱚᱭ ᱱᱚᱣᱟ ᱪᱷᱚᱵᱤ ᱠᱚ ᱤᱧᱤᱧ ᱟᱹᱠᱷᱨᱤᱧ ᱟᱠᱟᱫᱼᱟ᱾ ᱛᱚ ᱩᱱ ᱥᱚᱢᱚᱭ ᱫᱚ ᱮᱴᱠᱮᱴᱚᱬᱮ ᱛᱟᱦᱮᱸ ᱠᱟᱱᱟ᱾ ᱠᱤᱱᱛᱩ ᱤᱧ ᱢᱚᱱᱮᱭᱟ ᱡᱩᱫᱤ ᱢᱤᱫᱴᱟᱝ ᱠᱟᱹᱢᱤ ᱥᱮ ᱱᱚᱝᱠᱟᱱᱟᱜ ᱯᱮᱱᱴᱤᱝ ᱥᱮ ᱢᱟᱱᱮ ᱱᱚᱝᱠᱟᱱᱟᱜ ᱥᱠᱟᱞᱯᱪᱟᱨ ᱡᱟᱦᱟᱸ ᱠᱚᱜᱮ ᱵᱮᱱᱟᱜ ᱠᱟᱱᱟ ᱥᱮ ᱥᱤᱞᱯᱚ ᱥᱨᱤᱥᱴᱤ ᱠᱟᱛᱮ ᱡᱟᱦᱟᱸ ᱦᱤᱡᱩᱜ ᱠᱟᱱᱟ, ᱚᱱᱟ ᱡᱩᱫᱤ ᱥᱚᱴᱷᱤᱠ ᱥᱚᱢᱚᱭ ᱨᱮ ᱥᱚᱴᱷᱤᱠ ᱡᱟᱭᱜᱟ ᱨᱮ ᱥᱚᱴᱷᱤᱠ ᱵᱷᱟᱵᱛᱮ ᱯᱨᱮᱡᱮᱱᱴ ᱜᱟᱱᱚᱜᱼᱟ, ᱛᱟᱦᱚᱞᱮ ᱚᱵᱚᱥᱥᱳᱭ ᱞᱟᱦᱟ ᱜᱟᱱᱚᱜᱼᱟ᱾ ᱡᱮᱢᱚᱱ ᱤᱧ ᱛᱮᱦᱮᱧ ᱩᱱ ᱥᱚᱢᱚᱭ ᱠᱷᱚᱱ ᱮᱠᱷᱚᱱ ᱟᱹᱰᱤ ᱱᱟᱯᱟᱭ ᱰᱟᱦᱟᱨ ᱥᱮ ᱱᱟᱯᱟᱭ ᱡᱟᱭᱜᱟ ᱨᱮ ᱤᱧ ᱥᱮᱞᱮᱫ ᱫᱟᱲᱮ ᱠᱟᱣᱫᱟ ᱟᱨ ᱟᱹᱰᱤ ᱢᱟᱱᱮ ᱢᱟᱨᱟᱝ ᱥᱮᱫ ᱟᱨᱦᱚᱸ ᱪᱟᱞᱟᱜ ᱨᱮᱭᱟᱜ ᱱᱚᱣᱟ ᱦᱚᱛᱮᱡ ᱤᱧ ᱨᱟᱥᱛᱟᱧ ᱫᱤᱥᱟᱹᱭᱮᱫᱟ᱾ ᱟᱪᱪᱷᱟ, ᱛᱟᱦᱞᱮ ᱱᱚᱣᱟ ᱠᱚ ᱠᱟᱹᱨᱤ, ᱛᱤ ᱛᱮ ᱛᱮᱭᱟᱨ ᱠᱟᱹᱨᱤ ᱟᱛᱮ ᱟᱯᱟᱥᱩᱞᱚᱜ ᱜᱟᱱᱚᱜᱼᱟ? ᱱᱚᱣᱟ ᱫᱚ ᱠᱟᱛᱷᱟ ᱦᱩᱭᱩᱜ ᱠᱟᱱᱟ, ᱢᱤᱫᱴᱤᱡ ᱥᱤᱞᱯᱤ ᱟᱡ ᱱᱚᱣᱟ ᱠᱟᱹᱢᱤ ᱦᱚᱨᱟ ᱵᱟᱨ ᱫᱷᱟᱨᱟᱛᱮ ᱵᱮᱱᱟᱣ ᱜᱮᱭᱟ᱾ ᱢᱤᱫᱴᱟᱝ ᱫᱚ ᱟᱭᱟᱜ ᱱᱮᱥᱟ ᱛᱮ, ᱢᱤᱫᱴᱟᱝ ᱫᱚ ᱟᱭᱟᱜ ᱯᱮᱥᱟ ᱛᱮ᱾ ᱡᱩᱫᱤ ᱟᱵᱚ ᱟᱹᱫᱤᱵᱟᱹᱥᱤ ᱠᱚ ᱛᱟᱞᱟ ᱨᱮᱵᱚᱱ ᱞᱟᱹᱭᱟ ᱱᱚᱣᱟ ᱥᱤᱞᱯᱚᱛᱛᱚ, ᱛᱚ ᱚᱱᱟ ᱥᱤᱞᱯᱚᱛᱛᱚ ᱫᱚ ᱯᱳᱭᱞᱳ ᱠᱷᱚᱱ ᱜᱮ ᱵᱮᱱᱟᱣ ᱠᱟᱱᱟ ᱥᱮ ᱛᱟᱦᱮᱸ ᱠᱟᱱᱟ᱾ ᱱᱩᱠᱩ ᱫᱚ ᱟᱵᱚᱣᱟᱜ ᱚᱲᱟᱜ ᱫᱩᱣᱟᱹᱨ ᱥᱟᱡᱟᱣ ᱜᱩᱪᱷᱟᱹᱣ ᱨᱮ ᱥᱮ ᱯᱟᱨᱠᱚᱢ ᱨᱮ, ᱟᱨᱜᱚᱢ ᱨᱮ, ᱵᱤᱵᱷᱤᱱᱱᱚ ᱱᱚᱝᱠᱟᱱᱟᱜ ᱡᱚᱱᱚᱜ ᱨᱮ, ᱢᱟᱱᱮ ᱥᱤᱨᱚᱢ ᱡᱚᱱᱚᱜ ᱠᱚᱨᱮ ᱟᱵᱚᱣᱟᱜ ᱥᱤᱞᱯᱚᱛᱛᱚ ᱵᱚᱱ ᱩᱫᱩᱜ ᱟᱠᱟᱫᱟ᱾ ᱠᱤᱱᱛᱩ ᱚᱱᱟ ᱨᱮᱱᱟᱜ ᱡᱟᱦᱟᱸ ᱵᱚᱱ ᱢᱮᱛᱟᱜᱼᱟ ᱯᱷᱟᱭᱱᱟᱱᱥᱤᱭᱟᱞ ᱥᱟᱯᱳᱨᱴ ᱧᱟᱢ ᱜᱟᱱᱚᱜᱼᱟ, ᱚᱱᱟ ᱡᱩᱫᱤ ᱵᱚᱦᱚᱜ ᱨᱮ ᱛᱟᱦᱮᱱᱟ ᱥᱮ ᱚᱱᱠᱟᱱᱟᱜ ᱡᱩᱫᱤ ᱥᱟᱡᱮᱥᱚᱱ ᱦᱚᱲ ᱠᱚ ᱛᱟᱦᱮᱱᱟ, ᱢᱟᱱᱮ ᱜᱟᱭᱰᱟᱨ ᱠᱚ ᱛᱟᱦᱮᱱᱟ, ᱛᱟᱦᱚᱞᱮ ᱠᱷᱟᱱ ᱱᱚᱣᱟ ᱚᱵᱚᱥᱥᱳᱭ ᱜᱮ ᱟᱹᱰᱤ ᱢᱟᱨᱟᱝ᱾ ᱠᱟᱨᱚᱱ ᱥᱤᱞᱯᱚ ᱦᱮᱱᱰᱤᱠᱨᱟᱯᱷᱴ ᱨᱮᱭᱟᱜ ᱢᱟᱨᱠᱮᱴ ᱵᱷᱟᱨᱚᱛ ᱫᱤᱥᱚᱢ ᱨᱮ ᱡᱩᱫᱤ ᱞᱮᱠᱷᱟ ᱠᱚᱴᱟ ᱠᱟᱛᱮ ᱵᱚᱱ ᱧᱮᱞᱟ, ᱱᱚᱣᱟ ᱨᱮᱱᱟᱜ ᱡᱟᱦᱟᱸ ᱟᱵᱚ ᱵᱟᱦᱮᱨ ᱫᱤᱥᱚᱢ ᱠᱷᱚᱱᱟᱜ ᱡᱟᱦᱟᱸ ᱨᱮᱵᱷᱮᱱᱤᱭᱩ ᱦᱤᱡᱩᱜ ᱠᱟᱱᱟ, ᱟᱹᱰᱤ ᱜᱮ ᱞᱟᱹᱴᱩ᱾ ᱛᱮ ᱮᱱᱛᱮ ᱨᱮᱦᱚᱸ ᱟᱵᱚ ᱴᱷᱮᱱ ᱥᱤᱞᱯᱚ ᱛᱟᱦᱮᱸ ᱠᱷᱟᱹᱛᱤᱨ ᱨᱮᱦᱚᱸ ᱟᱵᱚ ᱚᱱᱟ ᱥᱤᱞᱯᱚ ᱟᱹᱰᱤ ᱦᱚᱲ ᱠᱚᱢ ᱠᱚ ᱵᱮᱵᱚᱦᱟᱨᱮᱫᱼᱟ ᱠᱚ, ᱥᱮ ᱱᱚᱣᱟ ᱛᱮᱦᱚᱸ ᱟᱯᱟᱥᱩᱞᱚᱜ ᱜᱟᱱᱚᱜᱼᱟ᱾ ᱡᱮᱢᱚᱱ ᱟᱵᱚ ᱫᱚ ᱚᱞᱚᱜ ᱯᱟᱲᱦᱟᱣ ᱠᱟᱛᱮ ᱜᱮ ᱦᱚᱭ ᱤᱧ ᱪᱟᱹᱠᱨᱤ ᱥᱮᱫ ᱤᱧ ᱪᱟᱞᱟᱜᱼᱟ, ᱵᱟᱠᱷᱟᱱ ᱫᱚ ᱤᱧ ᱢᱟᱴᱷ ᱨᱤᱧ ᱠᱟᱹᱢᱤᱭᱟ ᱥᱮ ᱵᱤᱵᱷᱤᱱᱱᱚ ᱯᱷᱮᱠᱴᱚᱨᱤ ᱨᱤᱧ ᱠᱟᱹᱢᱤᱭᱟ᱾ ᱠᱤᱱᱛᱩ ᱚᱠᱚᱭ ᱡᱩᱫᱤ ᱢᱚᱱᱮᱭᱟ ᱡᱮ ᱤᱧ ᱱᱚᱣᱟ ᱥᱤᱞᱯᱚ ᱛᱮ ᱤᱫᱤ ᱠᱟᱛᱮ ᱤᱧ ᱞᱟᱦᱟᱜᱼᱟ, ᱛᱟᱛᱮ ᱢᱤᱫᱴᱟᱝ ᱜᱮᱸᱫᱟᱜ ᱥᱤᱞᱟᱹᱭ ᱦᱩᱭᱩᱜ, ᱠᱟᱢ ᱥᱤᱞᱟᱹᱭ ᱦᱩᱭᱩᱜ, ᱱᱚᱛᱮ ᱟᱵᱚᱣᱟᱜ ᱱᱚᱣᱟ ᱦᱟᱥᱟ ᱛᱮ ᱵᱮᱱᱟᱣᱟᱜ ᱡᱟᱦᱟᱱᱟᱜ ᱡᱤᱱᱤᱥ ᱦᱩᱭᱩᱜ, ᱦᱮᱸ᱾ ᱱᱚᱛᱮ ᱟᱵᱚᱣᱟᱜ ᱨᱚᱝ ᱛᱩᱞᱤ ᱛᱮ ᱵᱮᱱᱟᱣᱟᱜ ᱡᱟᱦᱟᱸ ᱡᱤᱱᱤᱥ ᱦᱩᱭᱩᱜ, ᱱᱚᱣᱟᱛᱮ ᱟᱵᱚ ᱡᱩᱫᱤ ᱥᱚᱴᱷᱤᱠ ᱥᱚᱢᱚᱭ ᱢᱚᱛᱚ ᱥᱚᱴᱷᱤᱠ ᱡᱟᱭᱜᱟ ᱨᱮ ᱟᱵᱚ ᱤᱫᱤ ᱞᱮᱱᱠᱷᱟᱱ, ᱚᱵᱚᱥᱥᱳᱭ ᱜᱮ ᱱᱚᱣᱟ ᱟᱹᱰᱤ ᱢᱟᱨᱟᱝ ᱢᱤᱫᱴᱮᱱ ᱟᱯᱟᱥᱩᱞᱚᱜ ᱨᱮᱭᱟᱜ ᱰᱟᱦᱟᱨ ᱠᱟᱱᱟ᱾ ᱟᱪᱪᱷᱟ, ᱱᱚᱜᱼᱚᱭ ᱡᱮ ᱛᱤ ᱛᱮ ᱛᱮᱭᱟᱨ ᱠᱟᱹᱨᱤ ᱠᱚ ᱟᱢᱮᱢ ᱵᱮᱱᱟᱣᱮᱫ ᱛᱟᱵᱚᱱᱟ, ᱛᱚ ᱱᱚᱣᱟ ᱠᱚ ᱟᱵᱚᱨᱮᱱ ᱡᱩᱣᱟᱹᱱ ᱠᱚ ᱥᱮ ᱦᱟᱯᱮᱱ ᱯᱚᱝᱲᱟ ᱠᱚ, ᱩᱱᱠᱩ ᱱᱚᱣᱟ ᱨᱮᱠᱚ ᱟᱹᱭᱩᱨ ᱦᱤᱡᱩᱜ ᱢᱟ ᱥᱮ ᱠᱚ ᱟᱹᱭᱩᱨ ᱦᱤᱡᱩᱜᱼᱟ, ᱱᱚᱝᱠᱟᱱ ᱢᱤᱫᱴᱟᱝ ᱟᱢᱟᱜ ᱯᱟᱦᱴᱟ ᱥᱮᱫ ᱠᱷᱚᱱ ᱫᱤᱥ ᱦᱩᱫᱤᱥ ᱮᱢᱟ ᱠᱚ ᱛᱟᱵᱚᱱ ᱢᱮ᱾ ᱟᱵᱚᱨᱮᱱ ᱡᱟᱦᱟᱸ ᱱᱮᱠᱥᱴ ᱡᱮᱱᱟᱨᱮᱥᱚᱱ, ᱱᱚᱣᱟ ᱨᱮ ᱤᱧ ᱚᱵᱚᱥᱥᱳᱭ ᱜᱮ ᱢᱮᱛᱟ ᱠᱚᱣᱟ ᱡᱮ ᱟᱵᱚ ᱱᱚᱣᱟ ᱥᱤᱞᱯᱚ ᱥᱤᱠᱷᱱᱟᱹᱛ ᱫᱚ ᱢᱤᱫᱴᱟᱝ ᱥᱤᱠᱷᱱᱟᱹᱛ ᱠᱟᱱᱟ᱾ ᱱᱮᱛᱟᱨ ᱥᱠᱩᱞ ᱠᱚᱞᱮᱡᱽ ᱨᱮᱦᱚᱸ ᱱᱚᱣᱟ ᱨᱮᱱᱟᱜ ᱢᱟᱨᱟᱝ ᱢᱟᱨᱟᱝ ᱤᱭᱩᱱᱤᱵᱷᱟᱨᱥᱤᱴᱤ ᱦᱚᱸ ᱢᱮᱱᱟᱜᱼᱟ᱾ ᱛᱚ ᱩᱱᱠᱩ ᱚᱠᱟ ᱠᱷᱚᱱ ᱠᱚ ᱟᱯᱟᱥᱩᱞᱚᱜ ᱠᱟᱱᱟ? ᱱᱚᱣᱟ ᱛᱟᱞᱟ ᱠᱷᱚᱱ ᱜᱮ᱾ ᱛᱟᱦᱞᱮ ᱟᱵᱚ ᱛᱟᱞᱟ ᱨᱮᱦᱚᱸ ᱱᱤᱱᱟᱹᱜ ᱜᱚᱴᱟᱝ ᱥᱤᱞᱯᱚ ᱨᱮᱱᱟᱜ ᱢᱤᱫᱴᱟᱝ ᱵᱷᱟᱵᱽᱱᱟ ᱢᱮᱱᱟᱜᱼᱟ ᱥᱮᱫᱟᱭ ᱠᱷᱚᱱᱟᱜ ᱜᱮ᱾ ᱛᱚ ᱱᱚᱣᱟ ᱟᱠᱚᱣᱟᱜ ᱱᱚᱣᱟ ᱡᱤᱵᱤᱠᱟ ᱞᱮᱠᱟ ᱥᱮ ᱠᱮᱨᱤᱭᱟᱨ ᱞᱮᱠᱟ ᱛᱮᱦᱚᱸ ᱦᱟᱛᱟᱣ ᱠᱟᱛᱮ ᱡᱩᱫᱤ ᱴᱷᱤᱠ ᱴᱷᱤᱠ ᱟᱠᱚ ᱯᱚᱨᱤᱪᱚᱨᱪᱟ ᱠᱟᱛᱮ ᱥᱮ ᱴᱷᱤᱠ ᱴᱷᱤᱠ ᱪᱚᱨᱪᱟ ᱠᱟᱛᱮ ᱡᱩᱫᱤ ᱠᱚ ᱞᱟᱦᱟᱜᱼᱟ ᱥᱮ ᱵᱚ ᱞᱟᱦᱟ ᱦᱤᱡᱩᱜᱼᱟ, ᱤᱧ ᱫᱩᱧ ᱞᱟᱹᱭᱟ ᱱᱚᱣᱟ ᱟᱵᱚᱣᱟᱜ ᱟᱹᱫᱤᱵᱟᱹᱥᱤ ᱥᱟᱱᱛᱟᱲᱟᱜ ᱡᱟᱦᱟᱸ ᱟᱭᱰᱮᱱᱴᱤᱴᱤ, ᱟᱞᱟᱫᱟ ᱛᱮ ᱢᱤᱫᱴᱮᱱ ᱟᱨᱴ ᱨᱮᱭᱟᱜ ᱟᱭᱰᱮᱱᱴᱤᱴᱤ ᱢᱮᱱᱟᱜᱼᱟ, ᱚᱱᱟ ᱟᱭᱰᱮᱱᱴᱤᱴᱤ ᱫᱚᱦᱚ ᱠᱟᱛᱮ ᱟᱠᱚ ᱥᱮ ᱟᱵᱚᱨᱮᱱ ᱯᱚᱯᱚᱝᱲᱟ ᱠᱚ ᱱᱚᱣᱟ ᱠᱚ ᱟᱯᱟᱥᱩᱞᱚᱜ ᱫᱟᱲᱮᱭᱟᱜᱼᱟ᱾ ᱪᱮᱫᱟᱜ ᱥᱮ ᱤᱧ ᱡᱚᱠᱷᱚᱱ ᱯᱳᱭᱞᱳ ᱵᱤᱵᱷᱤᱱᱱᱚ ᱥᱚᱨᱠᱟᱨᱤ ᱚᱱᱩᱥᱴᱷᱟᱱ ᱠᱚᱨᱮᱧ ᱡᱚᱯᱲᱟᱣ ᱮᱱᱟ, ᱟᱹᱰᱤ ᱢᱟᱱᱮ ᱟᱹᱫᱤᱵᱟᱹᱥᱤ ᱠᱚᱣᱟᱜ ᱜᱮ ᱟᱨᱴ ᱢᱮᱱᱟᱜᱼᱟ, ᱡᱮᱢᱚᱱ ᱜᱳᱸᱰ ᱟᱨᱴ ᱢᱮᱱᱟᱜᱼᱟ, ᱢᱚᱫᱷᱩᱵᱚᱱᱤ ᱟᱨᱴ ᱢᱮᱱᱟᱜᱼᱟ, ᱡᱩᱫᱤ ᱵᱚᱱ ᱢᱮᱛᱟᱜᱼᱟ ᱟᱥᱟᱢᱤᱭᱟᱹ ᱟᱨᱴ ᱢᱮᱱᱟᱜᱼᱟ, ᱢᱚᱱᱤᱯᱩᱨᱤ ᱟᱨᱴ ᱢᱮᱱᱟᱜᱼᱟ, ᱛᱮ ᱨᱟᱡᱚᱥᱛᱷᱟᱱᱤ ᱟᱨᱴ ᱢᱮᱱᱟᱜᱼᱟ᱾ ᱟᱹᱫᱤᱵᱟᱹᱥᱤ ᱠᱚᱠᱚ ᱵᱮᱱᱟᱣ ᱮᱫᱟ, ᱵᱤᱵᱷᱤᱱᱱᱚ ᱟᱹᱫᱤᱵᱟᱹᱥᱤ ᱜᱟᱛᱟᱠ ᱨᱮᱱ ᱜᱮ ᱦᱚᱲ ᱠᱟᱱᱟ, ᱠᱤᱱᱛᱩ ᱥᱟᱱᱛᱟᱲᱟᱜ ᱡᱟᱦᱟᱸ ᱟᱨᱴ, ᱚᱱᱟ ᱩᱱᱟᱹᱜ ᱵᱷᱟᱵᱮ ᱵᱟᱝ ᱯᱨᱚᱢᱳᱴᱤᱝ ᱠᱟᱱᱟ᱾ ᱛᱚ ᱤᱧ 3 ᱥᱮᱨᱢᱟ ᱫᱷᱚᱨᱮ ᱱᱚᱣᱟ ᱪᱮᱥᱴᱟ ᱨᱮ ᱢᱤᱱᱟᱹᱧᱟ ᱡᱮ ᱤᱧᱟᱹᱜ ᱡᱟᱦᱟᱸ ᱵᱮᱱᱟᱣᱟᱜ ᱯᱮᱱᱴᱤᱝ ᱠᱚ, ᱵᱟᱦᱟ, ᱥᱚᱦᱨᱟᱭ, ᱫᱟᱸᱥᱟᱭ, ᱱᱚᱣᱟ ᱠᱚ, ᱟᱵᱚᱣᱟᱜ ᱵᱤᱵᱷᱤᱱᱱᱚ ᱵᱤᱱᱛᱤ ᱵᱟᱠᱷᱮᱬ ᱠᱟᱹᱦᱱᱤ ᱠᱚ ᱵᱮᱥ ᱠᱟᱛᱮ ᱡᱟᱦᱟᱸ ᱠᱚᱧ ᱵᱮᱱᱟᱣᱮᱫᱼᱟ, ᱱᱚᱣᱟ ᱢᱤᱫᱴᱮᱱ ᱤᱧᱤᱧ ᱧᱩᱛᱩᱢ ᱠᱟᱣᱫᱟ, ᱥᱚᱨᱠᱟᱨᱤ ᱵᱷᱟᱵᱽ ᱛᱮᱦᱚᱸ ᱚᱱᱟ ᱢᱟᱱᱮ ᱨᱮᱡᱤᱥᱴᱟᱨ ᱦᱚᱪᱚ ᱠᱟᱹᱫᱟᱹᱧ, ᱡᱟᱦᱟᱸ ᱥᱚᱦᱨᱟᱭ ᱯᱮᱱᱴᱤᱝ ᱢᱮᱱᱛᱮ, ᱥᱟᱱᱛᱟᱞᱤ ᱥᱚᱦᱨᱟᱭ ᱯᱮᱱᱴᱤᱝ ᱢᱮᱱᱛᱮ ᱤᱧᱤᱧ ᱟᱹᱠᱷᱨᱤᱧᱮᱫᱼᱟ᱾ ᱢᱟᱱᱮ ᱱᱚᱣᱟ ᱢᱤᱫᱴᱮᱱ ᱟᱹᱰᱤ ᱢᱟᱨᱟᱝ ᱟᱭᱰᱮᱱᱴᱤᱴᱤ ᱦᱚᱸ ᱠᱟᱱᱟ ᱢᱤᱫᱴᱮᱱ ᱡᱟᱹᱛᱤᱭᱟᱜ, ᱡᱮ ᱚᱱᱟ ᱡᱟᱹᱛᱤ ᱠᱚᱣᱟᱜ ᱫᱚ ᱱᱚᱝᱠᱟ ᱱᱚᱝᱠᱟ ᱯᱮᱱᱴᱤᱝ ᱦᱩᱭᱩᱜ ᱜᱮᱭᱟ ᱥᱮ ᱦᱩᱭᱩᱜᱼᱟ᱾ ᱱᱚᱣᱟ ᱛᱤ ᱛᱮ ᱛᱮᱭᱟᱨ ᱠᱟᱹᱨᱤ ᱟᱨ ᱠᱤᱨᱤᱧ ᱟᱹᱠᱷᱨᱤᱧ ᱥᱟᱛᱟᱢ ᱵᱟᱵᱚᱛ ᱜᱟᱞᱚᱪ ᱞᱟᱹᱜᱤᱫ ᱛᱮᱦᱮᱧ ᱟᱹᱰᱤ ᱫᱟᱢᱟᱱ ᱠᱟᱛᱷᱟ ᱠᱚᱢ ᱞᱟᱹᱭ ᱥᱚᱫᱚᱨᱟᱫ ᱵᱚᱱᱟ᱾ ᱜᱟᱞᱚᱪ ᱟᱠᱷᱲᱟ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱛᱤ ᱛᱮ ᱛᱮᱭᱟᱨ ᱡᱤᱱᱤᱥ ᱯᱟᱹᱛᱤ ᱟᱨ ᱚᱱᱟ ᱨᱮᱭᱟᱜ ᱵᱟᱡᱟᱨ ᱵᱟᱵᱚᱛ ᱩᱛᱯᱚᱞ ᱦᱟᱸᱥᱫᱟ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱚᱠᱛᱚ ᱥᱟᱶ ᱜᱟᱛᱮ ᱠᱟᱛᱮ ᱞᱟᱦᱟ ᱪᱟᱞᱟᱣ᱾ ᱱᱚᱣᱟ ᱥᱟᱛᱟᱢ ᱵᱟᱵᱚᱛ ᱜᱟᱞᱢᱟᱨᱟᱣ ᱥᱮᱞᱮᱫᱚᱜᱼᱟ ᱠᱚ ᱯᱩᱨᱱᱮᱱᱫᱩ ᱥᱚᱨᱮᱱ, ᱞᱟᱞᱪᱟᱸᱫᱽ ᱥᱚᱨᱮᱱ ᱟᱨ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾